26 ᱠᱟᱹᱞᱤ᱾ ᱯᱟᱹᱦᱤᱞ ᱠᱚᱨᱤᱱᱛᱷᱤ ᱠᱚ, ᱯᱨᱚᱛᱷᱚᱢ ᱠᱚᱨᱤᱱᱛᱷᱤ 11 ᱯᱚᱨᱵᱚ 26 ᱯᱚᱫᱚ᱾ ᱢᱤᱫ ᱦᱚᱲ ᱩᱲᱤᱭᱟᱹ ᱛᱮ ᱯᱟᱲᱦᱟᱣ ᱯᱮ ᱟᱨ ᱥᱟᱱᱛᱟᱲ ᱛᱮ᱾ ᱮᱱᱛᱮ ᱱᱚᱣᱟ ᱯᱤᱴᱷᱟᱹ ᱯᱮ ᱡᱚᱢ ᱟᱨ ᱵᱟᱹᱴᱤ ᱨᱮᱭᱟᱜ ᱯᱮ ᱧᱩᱭ ᱡᱚᱠᱷᱮᱡ ᱯᱨᱚᱵᱷᱩᱣᱟᱜ ᱜᱩᱡᱩᱜ ᱯᱮ ᱥᱚᱫᱚᱨᱟ᱾ ᱩᱲᱤᱭᱟᱹ ᱛᱮ ᱯᱟᱲᱦᱟᱣ ᱜᱚᱫ ᱯᱮ᱾ କାରଣ ଯେତେଥର ତୁମ୍ଭେମାନେ ଏହି ରୋଟି ଭୋଜନ କର ଓ ଏହି ପାନପାତ୍ରରୁ ପାନ କର, ସେତେଥର ତୁମ୍ଭେମାନେ ପ୍ରଭୁଙ୍କ ଆଗମନ ପର୍ଯ୍ୟନ୍ତ ତାହାଙ୍କ ମୃତ୍ୟୁ ପ୍ରଚାର କରୁଅଛ। ᱫᱮᱞᱟ ᱵᱚᱱ ᱠᱚᱭᱟ᱾ ᱫᱮᱞᱟ ᱵᱚᱱ ᱠᱚᱭᱟ᱾ ᱡᱚᱛᱚ ᱦᱚᱲ ᱵᱚᱱ ᱠᱚᱭᱟ᱾ ᱱᱚᱣᱟ ᱠᱟᱛᱷᱟ ᱞᱟᱹᱜᱤᱫ ᱛᱮᱵᱚᱱ ᱠᱚᱭᱟ᱾ ᱤᱧ ᱞᱟᱹᱜᱤᱫ ᱛᱮ ᱠᱚᱭ ᱯᱮ᱾ ᱤᱧᱟᱹᱜ ᱥᱟᱱᱟ ᱨᱟᱹᱯᱩᱫᱚᱜ ᱢᱟ, ᱚᱱᱟ ᱠᱚᱭ ᱯᱮ᱾ ᱤᱧ ᱛᱮ ᱟᱞᱚᱧ ᱨᱚᱲ ᱫᱟᱲᱮᱭᱟᱜ ᱢᱟ, ᱚᱱᱟ ᱠᱚᱭ ᱯᱮ᱾ ᱤᱧᱟᱹᱜ ᱢᱚᱪᱟ ᱠᱷᱚᱱ ᱤᱧᱟᱹᱜ ᱟᱲᱟᱝ ᱟᱞᱚ ᱚᱰᱚᱠᱚᱜ ᱢᱟ, ᱚᱱᱟ ᱠᱚᱭ ᱯᱮ᱾ ᱡᱚᱛᱚ ᱦᱚᱲ ᱠᱚᱭ ᱯᱮ᱾ ᱡᱚᱛᱚ ᱦᱚᱲ ᱠᱚᱭ ᱯᱮ᱾ ᱡᱮᱢᱚᱱ ᱟᱵᱚ ᱥᱟᱱᱟᱢ ᱠᱚ ᱤᱥᱚᱨᱟᱜ ᱟᱲᱟᱝ ᱵᱚᱱ ᱟᱸᱡᱚᱢᱟ, ᱚᱱᱟ ᱠᱚᱭ ᱯᱮ᱾ ᱟᱵᱚ ᱥᱟᱱᱟᱢ ᱠᱚ ᱤᱥᱚᱨᱮ ᱜᱟᱞᱢᱟᱨᱟᱣ ᱵᱚᱱ ᱟᱵᱚᱣᱟᱜ ᱚᱱᱛᱚᱨ ᱨᱮ, ᱚᱱᱟ ᱠᱚᱭ ᱯᱮ᱾ ᱤᱧ ᱫᱩᱧ ᱢᱟᱱᱣᱟ ᱠᱟᱱᱟ, ᱤᱧ ᱵᱟᱹᱧ ᱨᱚᱲ ᱫᱟᱲᱮᱭᱟᱜᱼᱟ᱾ ᱤᱧᱟᱹᱜ ᱥᱟᱱᱟ ᱨᱟᱹᱯᱩᱫᱚᱜ ᱢᱟ, ᱤᱧᱟᱹᱜ ᱥᱟᱱᱟ ᱨᱟᱹᱯᱩᱫᱚᱜ ᱢᱟ, ᱤᱧ ᱛᱮ ᱢᱚᱴᱷᱮ ᱟᱞᱚᱧ ᱨᱚᱲ ᱢᱟ, ᱤᱧᱟᱹᱜ ᱟᱞᱟᱝ ᱜᱟᱱᱰᱟ ᱛᱟᱹᱲᱩ ᱨᱮ ᱞᱟᱴᱷᱟᱜ ᱢᱟ, ᱢᱮᱱᱠᱷᱟᱱ ᱤᱧ ᱦᱚᱸ ᱩᱱᱤ ᱤᱥᱚᱨᱟᱜ ᱟᱲᱟᱝ ᱤᱧ ᱟᱸᱡᱚᱢ ᱢᱟ᱾ ᱦᱟᱞᱮᱞᱩᱭᱟ, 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 ᱦᱟᱞᱮᱞᱩᱭᱟ᱾ ᱵᱟᱵᱟ ᱜᱚ, ᱟᱢ ᱴᱷᱮᱱ ᱞᱮ ᱱᱮᱦᱚᱨᱚᱜ ᱠᱟᱱᱟ, ᱟᱢ ᱥᱟᱞᱟᱜ ᱜᱟᱞᱢᱟᱨᱟᱣ ᱢᱮ, ᱟᱛᱢᱟ ᱛᱮ ᱜᱟᱞᱢᱟᱨᱟᱣ ᱢᱮ, ᱟᱛᱢᱟ ᱛᱮ ᱯᱮᱨᱮᱡ ᱞᱮᱢᱮ, ᱟᱛᱢᱟ ᱛᱮ ᱯᱮᱨᱮᱡ ᱞᱮᱢᱮ᱾ ᱟᱢᱟᱜ ᱟᱲᱟᱝ ᱞᱮ ᱟᱸᱡᱚᱢ, ᱚᱱᱛᱚᱨ ᱨᱮᱭᱟᱜ ᱞᱩᱛᱩᱨ ᱡᱷᱤᱡ ᱛᱟᱞᱮ ᱢᱮ, ᱟᱢᱟᱜ ᱢᱚᱦᱤᱢᱟ ᱞᱮ ᱧᱮᱞᱟ, ᱚᱱᱛᱚᱨ ᱨᱮᱭᱟᱜ ᱢᱮᱫ ᱡᱷᱤᱡ ᱛᱟᱞᱮ ᱢᱮ᱾ ᱦᱟᱞᱮᱞᱩᱭᱟ, ᱦᱟᱞᱮᱞᱩᱭᱟ᱾ ᱳ ᱯᱨᱚᱵᱷᱩ, ᱢᱚᱦᱤᱢᱟ ᱟᱢᱟᱜ ᱜᱮ ᱦᱩᱭᱩᱜ ᱢᱟ, ᱢᱚᱦᱤᱢᱟ ᱟᱢᱟᱜ ᱜᱮ ᱦᱩᱭᱩᱜ ᱢᱟ᱾ ᱦᱟᱞᱮᱞᱩᱭᱟ᱾ ᱵᱟᱵᱟ, ᱜᱩᱱ ᱢᱟᱱᱟᱣ ᱥᱟᱨᱦᱟᱣ ᱟᱢ ᱞᱮ ᱮᱢᱟᱢ ᱠᱟᱱᱟ, ᱟᱞᱮᱭᱟᱜ ᱠᱚᱭ ᱡᱚᱝ ᱮᱢ ᱟᱸᱡᱚᱢ ᱟᱠᱟᱫᱼᱟ᱾ ᱵᱟᱵᱟᱧᱪᱟᱣᱤᱡ ᱫᱩᱞᱟᱹᱲᱤᱭᱟᱹ ᱦᱚᱯᱚᱱ ᱡᱤᱥᱩ ᱧᱩᱛᱩᱢ ᱛᱮᱞᱮ ᱠᱚᱭ ᱫᱟᱭᱟ ᱠᱟᱛᱮ ᱟᱛᱟᱝ ᱢᱮ᱾ ᱟᱢᱮᱱ᱾ ᱦᱟᱞᱮᱞᱩᱭᱟ᱾ ᱦᱟᱞᱮᱞᱩᱭᱟ᱾ ᱛᱮᱦᱮᱧ ᱠᱤᱪᱷᱩ ᱥᱚᱢᱚᱭ ᱯᱚᱨᱮ ᱟᱵᱚ ᱱᱟᱦᱟᱜ ᱵᱚᱱ ᱥᱮᱱᱚᱜᱼᱟ ᱱᱚᱣᱟ ᱢᱮᱡᱽ ᱠᱷᱚᱱᱟᱜ ᱯᱨᱚᱵᱷᱩᱣᱟᱜ ᱦᱚᱲᱢᱚ ᱟᱨ ᱢᱟᱭᱟᱢ ᱨᱮᱭᱟᱜ ᱵᱟᱠᱷᱨᱟ ᱵᱚᱱ ᱦᱟᱛᱟᱣᱟ᱾ ᱫᱩᱞᱟᱹᱲᱤᱭᱟᱹ ᱠᱚ, ᱱᱚᱣᱟ ᱪᱟᱞᱟᱣᱮᱱ ᱢᱟᱥ ᱦᱚᱸ ᱵᱚᱱ ᱠᱚᱨᱟᱣ ᱞᱟᱜᱼᱟ, ᱚᱱᱟ ᱢᱟᱲᱟᱝ ᱢᱟᱥ ᱦᱚᱸ ᱵᱚᱱ ᱠᱚᱨᱟᱣ ᱞᱟᱜᱼᱟ, ᱟᱨ ᱱᱚᱝᱠᱟ ᱜᱮ ᱢᱟᱸᱰᱮᱨ ᱢᱟᱸᱰᱮᱨ ᱱᱚᱣᱟ ᱫᱚᱠᱚ ᱠᱚᱨᱟᱣ ᱟᱹᱜᱩᱭᱮᱫᱼᱟ᱾ ᱢᱮᱱᱠᱷᱟᱱ ᱛᱤᱱ ᱡᱚᱦᱚᱜ ᱢᱟᱸᱰᱮᱨ ᱵᱮᱱᱟᱣ ᱮᱱᱟ, ᱫᱤᱱᱟᱹᱢ ᱦᱤᱞᱳᱜ ᱢᱮᱱᱛᱮ ᱵᱟᱭᱵᱮᱞ ᱨᱮ ᱚᱞ ᱟᱠᱟᱱᱟ᱾ ᱦᱟᱞᱮᱞᱩᱭᱟ᱾ ᱢᱮᱱᱠᱷᱟᱱ ᱟᱵᱚ ᱞᱟᱹᱜᱤᱫ ᱛᱮ ᱱᱚᱝᱠᱟ ᱚᱞ ᱟᱠᱟᱱᱟ, ᱮᱱᱛᱮ ᱱᱚᱣᱟ ᱯᱤᱴᱷᱟᱹ ᱯᱮ ᱡᱚᱢ ᱟᱨ ᱵᱟᱹᱴᱤ ᱨᱮᱭᱟᱜ ᱯᱮ ᱧᱩᱭ ᱯᱤᱪᱷᱤ᱾ ᱛᱤᱱᱟᱹᱜ ᱫᱷᱟᱣ ᱱᱚᱣᱟ ᱥᱟᱢᱟᱝ ᱛᱮᱢ ᱦᱤᱡᱩᱜᱼᱟ, ᱛᱤᱱᱟᱹᱜ ᱫᱷᱟᱣ ᱱᱚᱰᱮ ᱠᱷᱚᱱᱟᱜ ᱵᱟᱠᱷᱨᱟᱢ ᱦᱟᱛᱟᱣᱟ, ᱩᱱᱟᱹᱜ ᱫᱷᱟᱣ ᱜᱮ ᱟᱢ ᱢᱤᱫᱴᱟᱝ ᱮᱢ ᱠᱟᱹᱢᱤᱭᱟ᱾ ᱪᱮᱫ ᱠᱟᱹᱢᱤ? ᱪᱮᱫ ᱠᱟᱹᱢᱤ? ᱩᱱᱤᱭᱟᱜ ᱜᱩᱡᱩᱜ ᱮᱢ ᱥᱚᱫᱚᱨᱟ᱾ ᱦᱟᱞᱮᱞᱩᱭᱟ᱾ ᱛᱤᱱᱟᱹᱜ ᱫᱤᱱᱮᱢ ᱥᱚᱫᱚᱨᱟ? ᱡᱤᱥᱩ ᱢᱟᱹᱥᱤ ᱢᱤᱫ ᱫᱤᱱ ᱦᱤᱡᱩᱜ ᱞᱟᱹᱜᱤᱫᱚᱜ᱾ ᱟᱨᱮ ᱦᱤᱡᱩᱜ ᱟᱭ, ᱟᱵᱚ ᱥᱟᱱᱟᱢ ᱠᱚᱭ ᱤᱫᱤ ᱵᱚᱱᱟ᱾ ᱦᱳᱭ ᱥᱮ ᱵᱟᱝ? ᱤᱫᱤ ᱵᱚᱱᱟᱭ᱾ ᱛᱤᱥᱮ ᱦᱤᱡᱩᱜᱼᱟ? ᱚᱠᱚᱭ ᱦᱚᱸ ᱵᱟᱠᱚ ᱵᱟᱲᱟᱭᱟ᱾ ᱫᱩᱛ ᱠᱚ ᱵᱟᱠᱚ ᱵᱟᱲᱟᱭᱟ᱾ ᱡᱤᱥᱩ ᱢᱟᱹᱥᱤ ᱱᱚᱣᱟ ᱫᱷᱟᱹᱨᱛᱤ ᱨᱮ ᱛᱟᱦᱮᱸ ᱠᱟᱱᱟᱭ, ᱱᱤᱛ ᱦᱚᱸ ᱥᱮᱱ ᱠᱟᱛᱮ ᱚᱠᱟᱨᱮ ᱢᱮᱱᱟᱭᱟ? ᱚᱠᱟᱨᱮ ᱢᱮᱱᱟᱭᱟ? ᱵᱟᱵᱟᱣᱟᱜ ᱮᱛᱚᱢ ᱛᱤ ᱥᱮᱫ ᱨᱮ ᱵᱟᱭᱵᱮᱞ ᱨᱮ ᱚᱞ ᱟᱠᱟᱱᱟ, ᱢᱟᱨᱠᱚᱥ 16 ᱨᱮ᱾ ᱩᱱᱤ ᱦᱚᱸ ᱵᱟᱭ ᱵᱟᱲᱟᱭᱟ ᱛᱤᱥᱮ ᱵᱷᱮᱡᱟᱭᱮᱭᱟ᱾ ᱢᱮᱱᱠᱷᱟᱱ ᱵᱟᱵᱟᱭ ᱵᱟᱲᱟᱭᱟ, ᱱᱤᱱᱟᱹᱜ ᱮ ᱵᱟᱲᱟᱭᱟ, ᱢᱤᱫ ᱫᱤᱱ ᱦᱤᱞᱳᱜ ᱮ ᱵᱷᱮᱡᱟᱭᱤᱧᱟ ᱱᱟᱦᱟᱜ ᱱᱚᱣᱟ ᱫᱷᱟᱹᱨᱛᱤ ᱛᱮ, ᱟᱨ ᱫᱷᱟᱹᱨᱛᱤ ᱨᱮᱱ ᱠᱚ ᱦᱮᱡ ᱠᱟᱛᱮ ᱟᱵᱚ ᱥᱮᱫᱟᱭ ᱞᱮᱠᱟ ᱢᱟᱹᱨᱤᱭᱟᱢᱟᱜ ᱠᱚᱞᱮ ᱨᱮ ᱠᱚᱣᱟ ᱠᱚᱣᱟ ᱚᱣᱟ ᱚᱣᱟ ᱫᱚ ᱵᱟᱭ ᱨᱟᱜᱟ᱾ ᱱᱚᱰᱮ ᱵᱟᱭ ᱦᱤᱡᱩᱜᱼᱟ᱾ ᱛᱟᱞᱟ ᱥᱮᱨᱢᱟ ᱨᱮ ᱛᱤᱸᱜᱩᱱᱟᱭ, ᱚᱸᱰᱮ ᱠᱷᱚᱱᱟᱜ ᱜᱚᱴᱟ ᱫᱷᱟᱹᱨᱛᱤ ᱨᱮᱱ ᱠᱚ ᱦᱚᱲ ᱠᱚ ᱥᱟᱢᱴᱟᱣ ᱠᱚ ᱞᱟᱹᱜᱤᱫ ᱫᱩᱛ ᱠᱚᱭ ᱵᱷᱮᱡᱟ ᱠᱚᱣᱟ᱾ ᱮᱱᱮ ᱤᱱᱟᱹ ᱫᱤᱱ ᱦᱟᱹᱵᱤᱡ ᱟᱢ ᱢᱤᱫᱴᱟᱝ ᱮᱢ ᱠᱟᱹᱢᱤᱭᱟ, ᱛᱮᱦᱮᱧ ᱠᱷᱚᱱᱟᱜ ᱚᱠᱟ ᱠᱷᱚᱱᱮᱢ ᱯᱟᱹᱛᱭᱟᱹᱣ ᱠᱟᱱᱟ, ᱚᱠᱟ ᱠᱷᱚᱱ ᱮᱦᱚᱵ ᱟᱠᱟᱜᱼᱟ, ᱤᱱᱟᱹ ᱦᱤᱞᱳᱜ ᱠᱷᱚᱱ ᱢᱤᱫᱴᱟᱝ ᱮᱢ ᱠᱟᱹᱢᱤᱭᱟ, ᱪᱮᱫ? ᱜᱩᱡᱩᱜ ᱮᱢ ᱥᱚᱫᱚᱨᱟ᱾ ᱪᱮᱫ ᱞᱮᱠᱟ ᱵᱚᱱ ᱥᱚᱫᱚᱨᱟ? ᱩᱱᱤᱭᱟᱜ ᱜᱩᱡᱩᱜ ᱪᱮᱫ ᱞᱮᱠᱟ ᱵᱚᱱ ᱥᱚᱫᱚᱨᱟ, ᱢᱟ ᱞᱟᱹᱭ ᱯᱮ᱾ ᱯᱷᱤᱨᱩ ᱵᱚᱭᱦᱟ, ᱪᱮᱫ ᱮᱢ ᱩᱭᱦᱟᱹᱨᱮᱜᱼᱟ? ᱪᱮᱫ ᱞᱮᱠᱟ ᱞᱟᱹᱭᱟ ᱡᱮ ᱡᱤᱥᱩ ᱢᱟᱹᱥᱤ ᱫᱚᱭ ᱜᱚᱡ ᱞᱮᱱᱟ? ᱪᱮᱫ ᱞᱮᱠᱟᱢ ᱞᱟᱹᱭᱟ? ᱞᱟᱹᱭ ᱢᱮ᱾ ᱟᱹᱰᱤ ᱢᱩᱥᱠᱤᱞ ᱠᱟᱛᱷᱟ ᱠᱟᱱᱟ, ᱵᱟᱵᱚᱱ ᱵᱩᱡᱷᱟᱹᱣ ᱫᱟᱲᱮᱭᱟᱜᱼᱟ᱾ ᱪᱮᱫ ᱞᱮᱠᱟᱧ ᱞᱟᱹᱭᱟ, ᱦᱳᱭ ᱥᱮ ᱵᱟᱝ? ᱡᱮ ᱡᱤᱥᱩ ᱢᱟᱹᱥᱤ ᱢᱟᱭ ᱜᱚᱡ ᱞᱮᱱᱟ, ᱱᱚᱣᱟ ᱢᱟ ᱡᱚᱛᱚ ᱦᱚᱲ ᱠᱚ ᱯᱨᱚᱪᱟᱨᱮᱜᱼᱟ᱾ ᱟᱢ ᱞᱟᱹᱜᱤᱫ ᱮ ᱜᱚᱡ ᱞᱮᱱᱟ, ᱤᱧ ᱞᱟᱹᱜᱤᱫ ᱮ ᱜᱚᱡ ᱞᱮᱱᱟ, ᱮᱱᱠᱷᱟᱱ ᱤᱧ ᱫᱚᱧ ᱥᱚᱫᱚᱨᱟ᱾ ᱞᱟᱹᱭᱟᱢ ᱟᱨ ᱥᱚᱫᱚᱨᱟᱢ ᱢᱤᱫᱴᱟᱝ ᱠᱟᱛᱷᱟ ᱥᱮ? ᱦᱳᱭ ᱥᱮ ᱵᱟᱝᱟ? ᱞᱟᱹᱭ ᱯᱮ᱾ ᱞᱟᱹᱭᱟᱢ ᱟᱨᱮᱢ ᱥᱚᱫᱚᱨᱟ, ᱥᱟᱞᱚᱢᱤ, ᱢᱤᱫᱴᱟᱝ ᱠᱟᱛᱷᱟ ᱜᱮ ᱥᱮ? ᱦᱮᱸ? ᱤᱱᱟᱹ ᱠᱟᱛᱷᱟ ᱠᱟᱱ ᱜᱮᱭᱟ᱾ ᱦᱮᱸ? ᱵᱟᱨᱭᱟᱜᱼᱟ᱾ ᱦᱮᱸ, ᱦᱮᱥᱮᱞᱰᱤ ᱢᱟᱥᱟᱝ ᱵᱟᱹᱵᱩ ᱞᱟᱹᱭ ᱵᱤᱱ᱾ ᱞᱟᱹᱭᱟᱢ ᱟᱨᱮᱢ ᱥᱚᱫᱚᱨᱟ᱾ ᱵᱟᱨᱭᱟᱜᱼᱟ᱾ ᱤᱧ ᱴᱷᱮᱱ 1 ᱞᱟᱠᱷ ᱴᱟᱠᱟ ᱱᱤᱛᱚᱜ ᱢᱮᱱᱟᱜᱼᱟ, ᱵᱟᱲᱟᱭᱟᱯᱮ ᱥᱮ ᱵᱟᱝ? ᱟᱸᱡᱚᱢ ᱟᱠᱟᱫ ᱯᱮ? 1 ᱞᱟᱠᱷ ᱴᱟᱠᱟ ᱤᱧ ᱴᱷᱮᱱ ᱢᱮᱱᱟᱜᱼᱟ᱾ ᱟᱸᱡᱚᱢ ᱠᱮᱜᱼᱟ ᱥᱮ ᱯᱮ? ᱛᱤᱱᱟᱹᱜ ᱢᱮᱱᱟᱜᱼᱟ? 1 ᱞᱟᱠᱷ ᱴᱟᱠᱟ᱾ ᱥᱚᱫᱚᱨ ᱫᱟᱲᱮᱭᱟᱜ ᱟᱹᱧ ᱛᱚ? ᱦᱮᱸ? ᱱᱤᱛᱚᱜ ᱱᱚᱣᱟ ᱯᱚᱨᱥ ᱯᱮ ᱠᱚᱴᱟ ᱞᱮᱠᱷᱟᱱ ᱛᱤᱱᱟᱹᱜ ᱜᱟᱱ ᱦᱩᱭᱩᱜᱼᱟ? 1 ᱞᱟᱠᱷ ᱴᱟᱠᱟ ᱢᱮᱱᱟᱜ ᱞᱮᱠᱟ ᱧᱮᱞᱚᱜ ᱠᱟᱱᱟ? ᱵᱟᱝᱟ᱾ ᱛᱟᱨ ᱢᱟᱱᱮ ᱵᱟᱹᱧ ᱥᱚᱫᱚᱨ ᱫᱟᱲᱮᱭᱟᱜᱼᱟ᱾ ᱵᱩᱡᱷᱟᱹᱣᱮᱫᱼᱟ ᱯᱮ? ᱞᱟᱹᱭᱟᱢ ᱟᱨᱮᱢ ᱥᱚᱫᱚᱨᱟ᱾ ᱡᱤᱥᱩ ᱫᱚ ᱤᱧ ᱞᱟᱹᱜᱤᱫ ᱮ ᱜᱚᱡ ᱞᱮᱱᱟ, ᱱᱚᱣᱟ ᱞᱟᱹᱭ ᱫᱚ ᱟᱞᱜᱟ ᱜᱮᱭᱟ᱾ ᱦᱳᱭ ᱥᱮ ᱵᱟᱝᱟ? ᱦᱮᱸ? ᱥᱮᱛᱟᱜ ᱠᱷᱚᱱᱟᱜ ᱤᱧ ᱯᱨᱚᱪᱟᱨ ᱢᱤᱛᱟᱹᱧ ᱯᱮ, ᱜᱚᱴᱟ ᱦᱟᱱᱟ ᱦᱟᱹᱱᱤ ᱚᱲᱟᱜ ᱦᱚᱧ ᱞᱟᱹᱭᱟ, ᱦᱟᱹᱱᱤ ᱚᱲᱟᱜ ᱦᱚᱧ ᱞᱟᱹᱭᱟ, ᱯᱨᱚᱵᱷᱩ ᱡᱤᱥᱩ ᱢᱟᱹᱥᱤ ᱟᱢ ᱞᱟᱹᱜᱤᱫ ᱮ ᱜᱚᱡ ᱞᱮᱱᱟ, ᱤᱧ ᱞᱟᱹᱜᱤᱫ ᱮ ᱜᱚᱡ ᱞᱮᱱᱟ᱾ ᱞᱟᱹᱭ ᱫᱟᱲᱮᱭᱟᱜ ᱟᱹᱧ ᱥᱮ ᱵᱟᱝ? ᱚᱲᱟᱜ ᱚᱲᱟᱜ ᱦᱚᱧ ᱞᱟᱹᱭ ᱫᱟᱲᱮᱭᱟᱜᱼᱟ᱾ ᱯᱩᱨᱟᱹ ᱵᱚᱪᱷᱚᱨ 365 ᱫᱤᱱ ᱤᱧ ᱯᱨᱚᱪᱟᱨ ᱯᱮ ᱵᱷᱮᱡᱟᱭᱤᱧᱟ, ᱥᱮ ᱟᱯᱮ ᱦᱚᱸᱯᱮ ᱯᱨᱚᱪᱟᱨ ᱫᱟᱲᱮᱭᱟᱜᱼᱟ᱾ ᱡᱚᱛᱚ ᱦᱚᱲ ᱵᱚᱱ ᱯᱨᱚᱪᱟᱨ ᱫᱟᱲᱮᱭᱟᱜᱼᱟ᱾ ᱡᱤᱥᱩ ᱢᱟᱹᱥᱤ ᱫᱚ ᱜᱚᱡ ᱞᱮᱱᱟᱭ ᱢᱮᱱᱛᱮ ᱟᱵᱚ ᱪᱮᱫ ᱞᱮᱠᱟ ᱵᱚᱱ ᱥᱚᱫᱚᱨᱟ? ᱫᱩᱞᱟᱹᱲᱤᱭᱟᱹ ᱠᱚ, ᱪᱮᱫ ᱞᱮᱠᱟ ᱵᱚᱱ ᱥᱚᱫᱚᱨᱟ ᱢᱟ ᱞᱟᱹᱭ ᱯᱮ? ᱠᱩᱪᱤᱢᱚᱬᱤ, ᱪᱮᱫ ᱞᱮᱠᱟᱢ ᱥᱚᱫᱚᱨᱟ ᱡᱤᱥᱩ ᱢᱟᱹᱥᱤ ᱫᱚᱭ ᱜᱚᱡ ᱞᱮᱱᱟ ᱢᱮᱱᱛᱮ? ᱢᱟᱭᱟᱢ ᱵᱚᱱ ᱧᱩᱭᱟ ᱟᱨ ᱦᱚᱲᱢᱚ ᱵᱚᱱ ᱡᱚᱢᱟ᱾ ᱱᱚᱰᱮᱢ ᱥᱚᱫᱚᱨ ᱠᱮᱜᱼᱟ, ᱱᱚᱰᱮᱢ ᱥᱚᱫᱚᱨ ᱠᱮᱜᱼᱟ᱾ ᱦᱟᱯᱛᱟ ᱨᱮ, ᱢᱟᱥᱮ ᱨᱮ ᱢᱤᱫ ᱫᱷᱟᱣ ᱮᱢ ᱥᱚᱫᱚᱨᱟ, ᱟᱨ ᱵᱟᱫ ᱵᱟᱹᱠᱤ ᱫᱚ ᱥᱚᱫᱚᱨᱟᱵᱚᱱ ᱥᱮ ᱵᱟᱝᱟ? ᱮᱴᱟᱜ ᱫᱤᱱ ᱵᱚᱱ ᱥᱚᱫᱚᱨᱟ ᱥᱮ ᱵᱟᱝᱟ? 29 ᱫᱤᱱ ᱵᱚᱱ ᱥᱚᱫᱚᱨᱟ ᱥᱮ ᱵᱟᱝᱟ? ᱞᱟᱹᱭ ᱯᱮ, ᱥᱚᱫᱚᱨᱟᱵᱚᱱ ᱥᱮ ᱵᱟᱝᱟ? ᱥᱚᱫᱚᱨᱟᱵᱚᱱ ᱥᱮ ᱵᱟᱝᱟ? ᱟᱹᱰᱤ ᱢᱩᱥᱠᱤᱞ ᱠᱟᱛᱷᱟ, ᱪᱮᱫ ᱞᱮᱠᱟᱢ ᱯᱨᱚᱪᱟᱨᱮᱜᱼᱟ ᱱᱚᱝᱠᱟᱱᱟᱜ? ᱢᱟᱱᱮ, ᱩᱲᱤᱭᱟ ᱛᱮᱠᱚ ᱢᱮᱱᱟ, ᱫᱷᱚᱨᱚᱢ ᱥᱚᱝᱠᱚᱴ ᱨᱮᱢ ᱯᱟᱲᱟᱣ ᱠᱮᱫ ᱞᱮᱫᱚ᱾ ᱥᱮᱞᱮ ᱦᱟᱱᱛᱮᱜᱼᱟ ᱥᱮᱞᱮ ᱱᱚᱛᱮᱜᱼᱟ, ᱚᱱᱮ ᱜᱟᱞᱮ ᱠᱟ ᱦᱟᱹᱰᱤ ᱦᱤᱱᱫᱤ ᱛᱮᱠᱚ ᱢᱮᱱᱟ᱾ ᱡᱟᱦᱟᱸ ᱛᱤᱥ ᱯᱮ ᱫᱤᱡ ᱵᱟᱲᱟ ᱟᱠᱟᱱᱟ? ᱫᱤᱡᱟᱜ ᱫᱚᱢ ᱚᱰᱚᱠ ᱫᱟᱲᱮᱭᱟᱜᱼᱟ ᱥᱮ ᱩᱫ ᱫᱟᱲᱮᱭᱟᱜᱼᱟ? ᱯᱩᱥᱤ ᱯᱮ ᱧᱮᱞ ᱟᱠᱟᱫ ᱠᱚᱣᱟ, ᱫᱤᱡᱩᱜ ᱟᱠᱚ, ᱠᱷᱟᱹᱞᱤ ᱵᱟᱦᱨᱮ ᱜᱮᱠᱚ ᱱᱚᱝᱠᱟ ᱵᱟᱲᱟᱜᱼᱟ, ᱱᱚᱝᱠᱟ, ᱦᱮᱸ? ᱤᱱᱠᱟᱹ ᱱᱚᱛᱮ ᱠᱷᱚᱱᱮ ᱛᱩᱠᱩᱡᱟ, ᱱᱚᱛᱮ ᱠᱷᱚᱱᱮ ᱛᱩᱠᱩᱡᱟ᱾ ᱚᱠᱟ ᱨᱤᱱᱤᱡ ᱯᱮ ᱯᱩᱥᱤ ᱥᱮ ᱥᱮᱛᱟ ᱢᱮᱛᱟ ᱟᱸᱡᱚᱢ ᱞᱟᱜᱼᱟ ᱚᱠᱚᱭ ᱪᱚᱝ, ᱯᱩᱨᱟᱹ ᱱᱚᱝᱠᱟᱭ ᱫᱤᱡ ᱮᱱᱟ, ᱪᱟᱦᱟᱵ ᱨᱚᱝᱜᱮ ᱢᱮᱱᱟᱭᱟ᱾ ᱥᱩᱜ ᱠᱟᱛᱮᱢ ᱚᱰᱚᱠᱟ ᱥᱮ ᱪᱮᱫ ᱛᱮᱢ ᱚᱰᱚᱠᱟ? ᱢᱟ ᱞᱟᱹᱭ ᱯᱮ, ᱟᱯᱮ ᱯᱮ ᱚᱱᱠᱟ ᱟᱠᱟᱱᱟ ᱱᱤᱛᱚᱜ᱾ ᱢᱟ ᱞᱟᱹᱭ ᱯᱮ, ᱛᱮᱦᱮᱧ ᱡᱩᱫᱤ ᱱᱚᱰᱮ ᱵᱚᱱ ᱥᱟᱢᱟᱝ ᱮᱱᱟ, ᱱᱚᱰᱮ ᱵᱚᱱ ᱢᱮᱱᱟ, "ᱵᱟᱝᱟ, ᱛᱮᱦᱮᱧ ᱫᱚ ᱯᱨᱚᱵᱷᱩᱣᱟᱜ ᱜᱩᱡᱩᱜ ᱵᱚᱱ", ᱮᱴᱟᱜ ᱫᱤᱱ ᱫᱚ ᱥᱚᱫᱚᱨᱟᱵᱚᱱ ᱥᱮ ᱵᱟᱝ? ᱪᱮᱫ ᱞᱮᱠᱟ ᱵᱚᱱ ᱥᱚᱫᱚᱨᱟ? ᱢᱟ ᱞᱟᱹᱭ ᱯᱮ, ᱪᱮᱫ ᱞᱮᱠᱟ ᱵᱚᱱ ᱥᱚᱫᱚᱨᱟ? ᱡᱟᱶᱟᱭ ᱟᱹᱵᱤᱱᱟᱜ ᱧᱩᱛᱩᱢ ᱞᱮ ᱦᱤᱲᱤᱧ ᱠᱮᱜᱼᱟ᱾ ᱜᱚᱱᱚᱥᱭᱟᱢ, ᱟᱪᱪᱷᱟ᱾ ᱡᱟᱶᱟᱭᱟᱜ ᱧᱩᱛᱩᱢ ᱵᱚᱱ ᱦᱤᱲᱤᱧᱮᱜᱼᱟ, ᱵᱟᱭ ᱤᱫᱤᱭᱮᱫ ᱵᱚᱱ ᱛᱮ᱾ ᱦᱮᱸ? ᱢᱟ ᱟᱹᱵᱤᱱ ᱞᱟᱹᱭ ᱵᱤᱱ, ᱡᱤᱥᱩ ᱢᱟᱹᱥᱤᱭᱟᱜ ᱜᱩᱡᱩᱜ ᱟᱵᱚ ᱪᱮᱫ ᱞᱮᱠᱟ ᱵᱚᱱ ᱥᱚᱫᱚᱨᱟ? ᱪᱮᱫ ᱞᱮᱠᱟ ᱵᱚᱱ ᱥᱚᱫᱚᱨᱟ ᱫᱤᱱᱟᱹᱢ ᱦᱤᱞᱳᱜ ᱡᱤᱵᱚᱱ ᱨᱮ? ᱫᱤᱱ ᱜᱮ ᱱᱚᱰᱮ ᱯᱟᱥᱴᱚᱨ ᱠᱚ ᱡᱟᱦᱟᱸᱭ ᱜᱮ ᱯᱨᱚᱵᱷᱩ ᱵᱷᱳᱡᱽ ᱠᱚ ᱦᱟᱹᱴᱤᱧᱮᱜᱼᱟ, ᱢᱤᱫᱴᱟᱝ ᱠᱟᱛᱷᱟ ᱜᱮᱠᱚ ᱢᱮᱱᱮᱜᱼᱟ ᱥᱟᱨᱟ ᱜᱷᱟᱹᱲᱤᱡ, "ᱱᱚᱣᱟ ᱯᱤᱴᱷᱟᱹ ᱯᱮ ᱡᱚᱢ, ᱟᱨ ᱵᱟᱹᱴᱤ ᱨᱮᱭᱟᱜ ᱯᱮ ᱧᱩᱭ ᱯᱤᱪᱷᱮ ᱢᱟᱥᱤᱭᱟᱜ ᱜᱩᱡᱩᱜ ᱯᱮ ᱥᱚᱫᱚᱨᱟ᱾ ᱥᱟᱹᱨᱤ ᱜᱮᱵᱚᱱ ᱥᱚᱫᱚᱨᱮᱫᱼᱟ ᱥᱮ ᱪᱮᱫ ᱞᱮᱠᱟ ᱵᱚᱱ ᱥᱚᱫᱚᱨᱟ? ᱛᱤᱥ ᱯᱮ ᱩᱭᱦᱟᱹᱨ ᱟᱠᱟᱫᱼᱟ ᱱᱚᱣᱟ ᱠᱟᱛᱷᱟ? ᱢᱟ ᱞᱟᱹᱭ ᱯᱮ᱾ ᱡᱟᱦᱟᱸᱭ ᱠᱚ ᱰᱩᱵᱚᱱ ᱵᱚᱱ ᱦᱟᱛᱟᱣ ᱟᱠᱟᱫᱼᱟ, ᱩᱱᱠᱩ ᱠᱩᱞᱤ ᱠᱟᱱᱟ᱾ ᱢᱟ ᱞᱟᱹᱭ ᱯᱮ, ᱪᱮᱫ ᱞᱮᱠᱟ ᱯᱮ ᱥᱚᱫᱚᱨᱟ? ᱫᱩᱞᱟᱹᱲᱤᱭᱟᱹ ᱠᱚ, ᱵᱟᱭᱵᱮᱞ ᱥᱮᱱ ᱛᱮᱵᱚᱱ ᱥᱮᱱ ᱞᱮᱱᱠᱷᱟᱱ ᱟᱹᱰᱤ ᱟᱞᱜᱟ ᱜᱮᱭᱟ ᱥᱚᱫᱚᱨ ᱫᱚ, ᱟᱹᱰᱤ ᱟᱞᱜᱟ ᱜᱮᱭᱟ᱾ ᱱᱤᱛᱚᱜ ᱤᱧ ᱢᱮᱱᱠᱷᱟᱱ ᱦᱳᱭ, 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 ᱚᱱᱠᱟ ᱜᱮᱯᱮ ᱢᱮᱱᱟ᱾ ᱫᱮᱞᱟ ᱵᱚᱱ ᱯᱟᱲᱦᱟᱣ ᱧᱚᱜᱟ ᱨᱳᱢᱤ ᱠᱚ 6 ᱦᱟᱹᱴᱤᱧ, ᱨᱳᱢᱤ ᱠᱚ 6 ᱦᱟᱹᱴᱤᱧ᱾ ᱱᱚᱣᱟ ᱫᱚ ᱥᱟᱹᱨᱤ ᱠᱟᱱ ᱜᱮᱭᱟ ᱡᱮ ᱟᱵᱚ ᱛᱤᱱ ᱡᱚᱦᱚᱜ ᱚᱟᱥ ᱵᱚᱱ ᱛᱟᱦᱮᱸ ᱠᱟᱱᱟ, ᱟᱵᱚ ᱛᱤᱱ ᱡᱚᱦᱚᱜ ᱱᱤᱨᱩᱯᱟᱭ ᱵᱚᱱ ᱛᱟᱦᱮᱸ ᱠᱟᱱᱟ, ᱟᱵᱚ ᱛᱤᱱ ᱡᱚᱦᱚᱜ ᱱᱤᱪᱩᱨ ᱜᱮᱵᱚᱱ ᱛᱟᱦᱮᱸ ᱠᱟᱱᱟ ᱢᱮᱱᱛᱮ ᱵᱟᱭᱵᱮᱞ ᱨᱮ ᱚᱞ ᱟᱠᱟᱱᱟ, ᱨᱳᱢᱤ ᱠᱚ 5 ᱦᱟᱹᱴᱤᱧ, ᱦᱮᱸ, 5 ᱦᱟᱹᱴᱤᱧ 6 ᱠᱟᱹᱞᱤ᱾ ᱟᱵᱚ ᱛᱤᱱ ᱡᱚᱦᱚᱜ, ᱞᱟᱹᱭ ᱯᱮ, ᱯᱟᱲᱦᱟᱣ ᱜᱚᱫ ᱯᱮ᱾ ᱵᱮᱵᱷᱚᱠᱛᱤ ᱠᱚ ᱧᱩᱛᱩᱢ ᱛᱮ, ᱦᱮᱸ? ᱜᱚᱡ ᱞᱮᱱᱟᱭ᱾ ᱟᱵᱚ ᱛᱤᱱ ᱡᱚᱦᱚᱜ ᱱᱤᱡᱩᱨ ᱵᱚᱱ ᱛᱟᱦᱮᱸ ᱠᱟᱱᱟ, ᱛᱤᱱ ᱡᱚᱦᱚᱜ ᱱᱤᱡᱩᱨ ᱵᱚᱱ ᱛᱟᱦᱮᱸ ᱠᱟᱱᱟ, ᱱᱚᱜᱼᱚ ᱱᱟ ᱠᱟᱛᱷᱟ ᱞᱟᱹᱭ ᱥᱚᱫᱚᱨ ᱫᱚ ᱟᱹᱰᱤ ᱟᱞᱜᱟ ᱜᱮᱭᱟ᱾ ᱱᱤᱛ ᱦᱚᱸ ᱤᱧ ᱦᱚᱧ ᱢᱮᱱᱟ, ᱟᱹᱰᱤ ᱢᱩᱥᱠᱤᱞ ᱤᱧ ᱛᱟᱦᱮᱸ ᱠᱟᱱᱟ, ᱰᱟᱠᱛᱚᱨ ᱵᱟᱝᱟᱭ ᱢᱮᱱ ᱠᱮᱜᱼᱟ, ᱱᱩᱭ ᱦᱚᱲ ᱵᱟᱭ ᱵᱟᱧᱪᱟᱣᱟ, ᱱᱩᱭ ᱦᱚᱲ ᱵᱟᱭ ᱜᱩᱡᱩᱜᱼᱟ, ᱱᱩᱭ ᱦᱚᱲᱮ ᱦᱟᱱᱠᱟᱜᱼᱟ, ᱱᱩᱭ ᱦᱚᱲ ᱵᱟᱯᱮ ᱵᱟᱧᱪᱟᱣ ᱫᱟᱲᱮᱭᱟᱭᱟ᱾ ᱫᱩ ᱠᱷᱨᱤᱥᱴᱟᱱ ᱠᱚᱴᱷᱮᱱ ᱦᱟᱹᱱᱤ ᱚᱡᱷᱟᱭ ᱢᱮᱛᱟᱫ ᱞᱮᱭᱟ, ᱟᱨ ᱚᱱᱟ ᱚᱠᱛᱚ ᱨᱮ ᱱᱚᱰᱮ ᱞᱮ ᱟᱹᱜᱩ ᱠᱮᱫᱮᱭᱟ ᱟᱨ ᱱᱚᱰᱮ ᱠᱷᱚᱱ ᱫᱟᱹᱲ ᱠᱟᱛᱮ ᱚᱲᱟᱜ ᱮ ᱥᱮᱱ ᱮᱱᱟ᱾ ᱟᱞᱜᱟ ᱜᱮᱭᱟ ᱱᱚᱣᱟ ᱞᱟᱹᱭ ᱫᱚ, ᱦᱳᱭ ᱥᱮ ᱵᱟᱝ? ᱱᱤᱛᱚᱜ ᱢᱤᱢᱤᱫ ᱦᱚᱲ ᱡᱩᱫᱤ ᱛᱤᱸᱜᱩ ᱠᱟᱛᱮᱧ ᱠᱩᱞᱤ ᱯᱮᱭᱟ, "ᱟᱢ ᱪᱮᱫᱟᱜ ᱮᱢ ᱠᱷᱨᱤᱥᱴᱟᱱ ᱮᱱᱟ?" ᱤᱧ ᱫᱚᱧ ᱨᱩᱣᱟᱹᱜ ᱠᱟᱱ ᱛᱟᱦᱮᱸᱫ, ᱤᱧ ᱫᱚ ᱦᱟᱹᱥᱩᱭᱤᱧ ᱠᱟᱱ ᱛᱟᱦᱮᱸᱫ, ᱤᱧ ᱫᱚᱧ ᱱᱚᱝᱠᱟᱜ ᱠᱟᱱ ᱛᱟᱦᱮᱸᱫ, ᱟᱨ ᱯᱨᱚᱵᱷᱩ ᱨᱤᱧ ᱦᱮᱡ ᱮᱱ ᱛᱟᱦᱮᱸᱫ, ᱤᱧ ᱵᱩᱜᱤᱭᱮᱱᱟ᱾ ᱤᱧ ᱵᱟᱰᱟᱭ ᱠᱮᱜᱼᱟᱹᱧ ᱥᱟᱹᱨᱤᱜᱮ ᱤᱧ ᱧᱩᱛᱩᱢ ᱛᱮ ᱩᱱᱤ ᱫᱚᱭ ᱜᱚᱡ ᱞᱮᱱᱟ᱾ ᱦᱟᱞᱮᱞᱩᱭᱟ᱾ ᱢᱮᱱᱠᱷᱟᱱ ᱱᱤᱛᱚᱜ ᱮᱢ ᱵᱟᱰᱟᱭ ᱠᱮᱫ ᱯᱚᱨᱮ ᱟᱢ ᱞᱟᱹᱜᱤᱫ ᱮ ᱜᱚᱡ ᱞᱮᱱᱛᱮ ᱟᱢ ᱫᱚᱢ ᱵᱟᱧᱪᱟᱣ ᱮᱱᱟ, ᱦᱳᱭ ᱥᱮ ᱵᱟᱝ? ᱦᱮᱸ? ᱛᱚᱵᱮ ᱱᱤᱛ ᱦᱚᱸ ᱞᱟᱹᱭ ᱦᱩᱭᱩᱜᱼᱟ ᱚᱱᱟ ᱠᱟᱛᱷᱟ᱾ ᱪᱮᱫ ᱞᱮᱠᱟᱢ ᱞᱟᱹᱭᱟ? ᱪᱮᱫ ᱞᱮᱠᱟᱢ ᱞᱟᱹᱭᱟ? ᱛᱩᱨᱩᱭ ᱦᱟᱹᱴᱤᱧ ᱧᱮᱞ ᱛᱟᱵᱚᱱ ᱯᱮ᱾ ᱛᱩᱨᱩᱭ ᱦᱟᱹᱴᱤᱧ᱾ 3 ᱠᱟᱹᱞᱤ ᱠᱷᱚᱱᱟᱜ ᱵᱚᱱ ᱧᱮᱞᱟ᱾ 3 ᱠᱟᱹᱞᱤ ᱠᱷᱚᱱᱟᱜ᱾ ᱛᱩᱨᱩᱭ ᱦᱟᱹᱴᱤᱧ, 6 ᱯᱚᱨᱵᱚ᱾ ᱨᱳᱢᱤ ᱠᱚ 6 ᱯᱚᱨᱵᱚ᱾ ᱦᱮᱸ᱾ ᱨᱳᱢᱤ ᱠᱚ 6 ᱦᱟᱹᱴᱤᱧ 3 ᱠᱟᱹᱞᱤ᱾ ᱫᱩᱞᱟᱹᱲᱤᱭᱟᱹ ᱠᱚ, ᱱᱚᱰᱮ ᱚᱞ ᱟᱠᱟᱱᱟ ᱡᱮ, ᱥᱮ ᱵᱟᱯᱮ ᱵᱟᱲᱟᱭᱟ, ᱛᱤᱱᱟᱹᱜ ᱦᱚᱲ ᱢᱟᱹᱥᱤ ᱡᱤᱥᱩ ᱨᱮᱵᱚᱱ ᱵᱟᱯᱛᱤᱥᱮᱱ, ᱡᱚᱛᱚ ᱜᱮ ᱩᱱᱤᱭᱟᱜ ᱜᱩᱡᱩᱜ ᱨᱮᱵᱚᱱ ᱵᱟᱯᱛᱤᱥᱮᱱᱟ ᱢᱮᱱᱛᱮ? ᱡᱟᱦᱟᱸᱭ ᱠᱚ ᱵᱚᱱ ᱰᱩᱵᱚᱱ ᱟᱠᱟᱱᱟ, ᱡᱟᱦᱟᱸᱭ ᱠᱚ ᱵᱚᱱ ᱵᱟᱯᱛᱤᱥ ᱟᱠᱟᱱᱟ, ᱱᱚᱜᱼᱚ ᱵᱟᱯᱛᱤᱥᱢᱟ ᱟᱹᱰᱤ ᱜᱟᱱ ᱦᱚᱲ ᱱᱚᱣᱟ ᱫᱷᱟᱹᱨᱛᱤ ᱨᱮᱱ ᱢᱮᱱ ᱞᱮᱠᱷᱟᱱ ᱫᱚ ᱟᱫᱷᱟ ᱟᱫᱷᱤ ᱦᱚᱲ ᱵᱩᱡᱷᱟᱹᱣ ᱛᱟᱠᱚ ᱵᱷᱮᱜᱟᱨ ᱵᱷᱮᱜᱟᱨ ᱜᱮᱭᱟ᱾ ᱱᱚᱜᱼᱚ ᱵᱟᱯᱛᱤᱥᱢᱟ ᱩᱱᱠᱩᱣᱟᱜ ᱵᱩᱡᱷᱟᱹᱣ ᱨᱮᱫᱚ ᱟᱹᱰᱤ ᱜᱟᱱ, ᱡᱮᱢᱛᱤ ᱠᱟᱛᱷᱚᱞᱤᱠ ᱠᱚᱠᱚ ᱵᱩᱡᱷᱟᱹᱣᱟ, ᱟᱠᱚ ᱫᱚ ᱵᱟᱯᱛᱤᱥ ᱥᱚᱵᱫᱚ ᱚᱠᱟ ᱠᱷᱚᱱ ᱦᱮᱡ ᱮᱱᱟ ᱚᱱᱟ ᱵᱟᱝ ᱵᱟᱲᱟᱭ ᱠᱟᱛᱮ ᱩᱱᱠᱩ ᱫᱚ ᱜᱩᱡᱩᱜ ᱫᱚ ᱵᱟᱠᱚ ᱵᱩᱡᱷᱟᱹᱣᱟ᱾ ᱢᱤᱫᱴᱟᱝ ᱛᱤ ᱛᱮ, ᱢᱟᱱᱮ ᱦᱚᱲᱮᱢ ᱟᱫᱷᱟ ᱛᱚᱯᱟ ᱵᱟᱨᱟᱵᱟᱨᱤ᱾ ᱚᱱᱟᱛᱮ ᱩᱱᱠᱩ ᱫᱚ ᱰᱩᱵᱚᱱ ᱢᱮᱱ ᱞᱮᱠᱷᱟᱱ ᱩᱱᱩᱢᱚᱜ ᱵᱟᱯᱛᱤᱥ ᱨᱮᱫᱚ ᱵᱟᱠᱚ ᱯᱟᱹᱛᱭᱟᱹᱣᱟᱜᱼᱟ᱾ ᱟᱨ ᱢᱤᱫᱴᱟᱝ ᱟᱵᱚ ᱥᱩᱨ ᱨᱮᱜᱮ ᱢᱮᱱᱟᱜ ᱠᱚᱣᱟ, ᱱᱩᱠᱩ ᱞᱩᱛᱷᱨᱟᱱ ᱫᱚᱲᱚ, ᱞᱩᱛᱷᱨᱟᱱ ᱠᱷᱨᱤᱥᱴᱟᱱ ᱠᱚ, ᱩᱱᱠᱩ ᱦᱚᱸ ᱩᱱᱩᱢᱚᱜ ᱫᱚ ᱵᱟᱠᱚ ᱯᱟᱹᱛᱭᱟᱹᱣᱟᱜᱼᱟ᱾ ᱚᱱᱟᱛᱮ ᱩᱱᱠᱩ ᱫᱚ ᱤᱨᱪᱤ ᱠᱚ ᱯᱟᱹᱛᱭᱟᱹᱣᱟᱜᱼᱟ᱾ ᱢᱮᱱᱠᱷᱟᱱ ᱵᱟᱭᱵᱮᱞ ᱚᱱᱠᱟ ᱵᱟᱭ ᱢᱮᱱᱟ᱾ ᱵᱟᱭᱵᱮᱞ ᱚᱱᱠᱟ ᱵᱟᱭ ᱢᱮᱱᱟ᱾ ᱵᱟᱭᱵᱮᱞ ᱫᱚ ᱰᱩᱵᱟᱹᱱ ᱫᱚ ᱚᱱᱟᱭ ᱢᱮᱱᱟ, ᱫᱟᱜ ᱛᱟᱞᱟᱛᱮ ᱟᱢ ᱵᱚᱞᱚ ᱦᱩᱭᱩᱜᱼᱟ᱾ ᱡᱤᱥᱩ ᱢᱟᱹᱥᱤᱭᱮ ᱰᱩᱵᱚᱱ ᱞᱮᱱᱟ, ᱟᱸᱡᱚᱢ ᱟᱠᱟᱫ ᱥᱮ ᱯᱮ ᱵᱟᱝ? ᱛᱤᱥᱮ ᱰᱩᱵᱚᱱ ᱞᱮᱱᱟ? ᱦᱮᱸ? 2000? ᱟᱪᱪᱷᱟ, ᱴᱷᱤᱠ ᱜᱮᱭᱟ, ᱛᱤᱱᱟᱹᱜ ᱵᱚᱪᱷᱚᱨ ᱨᱮ ᱰᱩᱵᱚᱱ ᱞᱮᱱᱟᱭ? 30 ᱵᱚᱪᱷᱚᱨ ᱨᱮ᱾ ᱟᱡᱟᱜ ᱩᱢᱮᱨ ᱛᱤᱱ ᱡᱚᱦᱚᱜ 30 ᱵᱚᱪᱷᱚᱨ ᱦᱩᱭ ᱞᱮᱱᱟ, ᱩᱱ ᱡᱚᱦᱚᱜ ᱮ ᱰᱩᱵᱚᱱ ᱞᱮᱱᱟ᱾ ᱢᱮᱱᱠᱷᱟᱱ ᱠᱮᱛᱷᱚᱞᱤᱠ ᱠᱚᱫᱚ ᱡᱟᱱᱟᱢ ᱨᱮ, ᱦᱚᱞᱟ ᱢᱟᱦᱫᱮᱨ ᱟᱞᱮ ᱟᱹᱛᱩ ᱨᱮᱠᱚ ᱰᱩᱵᱚᱱ ᱠᱮᱫ ᱠᱚᱣᱟ᱾ ᱥᱟᱢᱨᱤ ᱛᱤᱸᱜᱩᱱ ᱢᱮ᱾ ᱱᱤᱱᱟᱹᱜ ᱢᱟᱨᱟᱝ ᱠᱩᱲᱤ ᱜᱤᱫᱽᱨᱟᱹ ᱠᱚ ᱰᱩᱵᱚᱱ ᱠᱮᱫᱮᱭᱟ᱾ ᱴᱷᱤᱠ ᱜᱮᱭᱟ? ᱴᱷᱤᱠ ᱜᱮᱭᱟ? ᱢᱟ ᱫᱩᱲᱩᱵ ᱢᱮ᱾ ᱪᱮᱫᱟᱜ? ᱪᱮᱫᱟᱜ ᱠᱚ ᱩᱱᱟᱹᱜ ᱠᱚᱢ ᱵᱚᱭᱚᱥ ᱨᱮ? ᱢᱟᱱᱮ ᱡᱚᱛᱚ ᱦᱚᱲᱟᱜ ᱟᱹᱰᱤ ᱱᱚᱝᱠᱟ ᱢᱮᱱᱟᱜᱼᱟ, ᱢᱚᱱᱰᱚᱲᱤ ᱠᱚ ᱡᱤᱥᱩ ᱢᱟᱹᱥᱤ ᱨᱮᱠᱚ ᱯᱟᱹᱛᱭᱟᱹᱣ ᱠᱟᱱᱟ, ᱢᱮᱱᱠᱷᱟᱱ ᱵᱩᱡᱷᱟᱹᱣ ᱛᱟᱠᱚ ᱴᱷᱤᱠ ᱨᱮ ᱵᱟᱝ ᱥᱮᱴᱮᱨ ᱟᱠᱟᱱᱟ᱾ ᱫᱩᱞᱟᱹᱲᱤᱭᱟᱹ ᱠᱚ, 30 ᱵᱚᱨᱥᱚ ᱨᱮ ᱡᱤᱥᱩ ᱫᱚ ᱪᱮᱫᱟᱜ ᱮ ᱰᱩᱵᱚᱱ ᱮᱱᱟ? ᱩᱱᱤ ᱢᱟ ᱥᱮᱨᱢᱟ ᱠᱷᱚᱱᱮ ᱦᱮᱡ ᱟᱠᱟᱱ, ᱩᱱᱤ ᱨᱮ ᱡᱟᱦᱟᱱᱟᱜ ᱯᱟᱯ ᱵᱟᱹᱱᱩᱜ ᱟᱱᱟ ᱢᱮᱱᱛᱮ ᱵᱟᱭᱵᱮᱞ ᱮ ᱢᱮᱱᱟ᱾ ᱩᱱᱤ ᱫᱚ ᱟᱹᱰᱤ, ᱢᱟᱱᱮ, ᱜᱤᱫᱽᱨᱟᱹ ᱨᱮᱜᱮ ᱚᱠᱟᱭᱮᱱᱟᱭ, ᱥᱟᱢᱥᱚᱱ ᱵᱟᱝᱠᱷᱟᱱ ᱱᱩᱭ ᱤᱢᱟᱱᱩᱭᱮᱞ ᱤᱱᱟᱹᱜ ᱢᱟᱨᱟᱝ ᱨᱮᱠᱚ ᱰᱩᱵᱚᱱ ᱠᱟᱭ ᱨᱮᱭᱟᱜ ᱠᱟᱛᱷᱟ ᱦᱩᱱᱟᱹᱝ, ᱦᱳᱭ ᱥᱮ ᱵᱟᱝ? ᱢᱮᱱᱠᱷᱟᱱ ᱚᱱᱟ ᱥᱚᱢᱚᱭ ᱨᱮ ᱵᱟᱭ ᱰᱩᱵᱚᱱ ᱟᱠᱟᱱᱟ᱾ ᱪᱮᱫᱟᱜ? ᱟᱯᱮ ᱯᱮ ᱵᱟᱲᱟᱭᱟ ᱥᱮ ᱵᱟᱝᱟ ᱡᱮ ᱱᱚᱣᱟ ᱫᱷᱟᱹᱨᱛᱤ ᱨᱮ ᱛᱤᱱ ᱡᱚᱦᱚᱜ ᱢᱟᱹᱱᱢᱤ ᱤᱥᱚᱨ ᱵᱟᱵᱟᱭ ᱱᱤᱴ ᱠᱮᱜᱼᱟ ᱡᱮ ᱟᱯᱮ ᱫᱚ 120 ᱵᱚᱪᱷᱚᱨ ᱯᱮ ᱵᱟᱧᱪᱟᱣᱟ? ᱱᱚᱣᱟ ᱠᱟᱛᱷᱟ ᱡᱮᱱᱮᱥᱤᱥ ᱨᱮ ᱚᱞ ᱟᱠᱟᱱᱟ᱾ 120 ᱵᱚᱨᱥᱚᱢ ᱵᱟᱧᱪᱟᱣ ᱠᱷᱟᱱ ᱢᱟᱹᱱᱢᱤ ᱨᱮᱭᱟᱜ ᱯᱩᱱᱭᱟᱹ ᱨᱩᱯ ᱢᱮᱱᱟᱜᱼᱟ᱾ ᱛᱤᱱᱟᱹᱜ? ᱯᱩᱱᱭᱟᱹ ᱨᱩᱯ ᱢᱮᱱᱟᱜᱼᱟ᱾ ᱪᱮᱫ ᱪᱮᱫ ᱯᱮ ᱵᱟᱲᱟᱭᱟ ᱥᱮ? ᱢᱟ, ᱥᱟᱢᱚ ᱵᱚᱭᱦᱟ ᱜᱮ, ᱦᱮᱸ, ᱰᱚᱵᱚᱜ ᱰᱚᱵᱚᱜ ᱜᱮᱭᱟ, ᱢᱟ ᱞᱟᱹᱭ ᱵᱤᱱ᱾ ᱥᱚᱭᱥᱚᱵᱚ᱾ ᱡᱩᱵᱟ᱾ ᱵᱨᱩᱫᱷᱟ, ᱯᱮᱭᱟ ᱦᱩᱭᱱᱟ᱾ ᱛᱟᱨ ᱢᱟᱱᱮ ᱵᱷᱩᱞ ᱤᱧ ᱞᱟᱹᱭ ᱠᱮᱫᱟ᱾ ᱟᱪᱪᱷᱟ, ᱦᱚᱸ, ᱴᱷᱤᱠ ᱜᱮᱭᱟ, ᱚᱱᱟ ᱥᱚᱵᱫᱚᱧ ᱩᱭᱦᱟᱹᱨ ᱟᱵᱚᱱ ᱠᱟᱱᱟ᱾ ᱵᱟᱞᱭᱟᱵᱚᱥᱛᱷᱟ᱾ ᱵᱩᱡᱷᱟᱹᱣ ᱠᱮᱜᱼᱟ ᱯᱮ? ᱵᱟᱞᱭᱟᱵᱚᱥᱛᱷᱟ ᱛᱤᱱ ᱡᱚᱦᱚᱜ ᱟᱢ ᱠᱚ ᱦᱮᱸᱭᱚ ᱢᱮᱭᱟ, ᱦᱮᱸ? ᱛᱟᱯᱚᱨᱮ ᱠᱤᱥᱳᱨ ᱚᱵᱚᱥᱛᱷᱟ, 18 ᱵᱚᱨᱥᱚ ᱢᱟᱲᱟᱝ ᱨᱮ, 12-13 ᱠᱷᱚᱱᱟᱜ ᱦᱟᱱᱛᱮ ᱫᱚ ᱟᱢ ᱯᱟᱹᱨᱤ ᱦᱮᱸᱭᱚᱢ ᱮᱦᱚᱵ᱾ ᱦᱳᱭ ᱥᱮ ᱵᱟᱝᱟ? ᱜᱤᱫᱽᱨᱟᱹ ᱠᱚ᱾ ᱟᱨ ᱡᱳᱣᱵᱚᱱ ᱚᱵᱚᱥᱛᱷᱟ, ᱟᱨ ᱩᱱ ᱡᱚᱦᱚᱜ ᱫᱚ ᱟᱢᱟᱜ ᱫᱟᱲᱮᱢ ᱫᱮᱠᱷᱟᱣᱟ, ᱦᱮᱸ? ᱟᱨ ᱛᱟᱯᱚᱨᱮ ᱦᱟᱲᱟᱢ ᱚᱵᱚᱥᱛᱷᱟ᱾ ᱡᱳᱣᱵᱚᱱ ᱚᱵᱚᱥᱛᱷᱟᱢ ᱯᱟᱨᱚᱢ ᱠᱮᱫ ᱠᱷᱟᱱ ᱦᱟᱱᱛᱮ ᱫᱚ ᱟᱫᱚ ᱥᱮ ᱦᱮᱸ ᱛᱮᱢ ᱜᱟᱱᱚᱜᱼᱟ, ᱥᱮ ᱛᱤᱭᱟᱹᱜ ᱛᱮᱢ ᱜᱟᱱᱚᱜᱼᱟ, ᱥᱮ ᱪᱮᱫ ᱛᱮ, ᱢᱟᱱᱮ, ᱵᱟᱝᱟ, ᱛᱤᱭᱟᱹᱜ ᱛᱮᱜᱮᱢ ᱜᱟᱱᱚᱜᱼᱟ, ᱦᱮᱸ ᱯᱷᱮᱸ ᱠᱚᱫᱚ ᱵᱟᱝ ᱜᱟᱱᱚᱜᱼᱟ᱾ ᱱᱚᱜᱼᱚ ᱱᱚᱣᱟ ᱪᱟᱨᱤᱴᱟ ᱚᱵᱚᱥᱛᱷᱟ ᱢᱟᱹᱱᱢᱤ ᱨᱮᱭᱟᱜ ᱯᱩᱨᱟᱹ 120 ᱫᱚ ᱛᱤᱱᱟᱹᱜ ᱨᱮᱠᱚ, ᱯᱩᱱ ᱨᱮᱢ ᱦᱟᱹᱴᱤᱧ ᱠᱷᱟᱱ ᱢᱤᱫ ᱦᱟᱹᱴᱤᱧ ᱨᱮ ᱛᱤᱱᱟᱹᱜ ᱦᱩᱭᱩᱜᱼᱟ? 30᱾ ᱦᱮᱸ? 30᱾ 30 ᱦᱩᱭᱩᱜᱼᱟ᱾ ᱦᱩᱭᱩᱜ ᱠᱟᱱᱟ, 120 ᱵᱟᱠᱚ ᱵᱟᱧᱪᱟᱜ ᱠᱟᱱᱟ᱾ ᱵᱟᱭᱵᱮᱞ ᱨᱮ ᱚᱞ ᱟᱠᱟᱱᱟ, 80, ᱵᱚᱲᱚ ᱥᱚᱠᱟᱥᱩ 80 ᱦᱩᱭᱩᱜᱼᱟ᱾ 80 ᱠᱷᱟᱱ ᱫᱚ ᱛᱤᱱᱟᱹᱜ ᱨᱮᱢ ᱦᱟᱹᱴᱤᱧᱟ? ᱢᱤᱫ ᱦᱟᱹᱴᱤᱧ ᱛᱤᱱᱟᱹᱜ ᱦᱩᱭᱱᱟ? 20᱾ 20 ᱠᱷᱟᱱ ᱦᱟᱱᱛᱮ ᱫᱚ ᱟᱢᱟᱜ ᱫᱤᱱ ᱮᱦᱚᱵᱚᱜᱼᱟ᱾ ᱛᱟᱨ ᱢᱟᱱᱮ ᱟᱨᱦᱚᱸ ᱥᱚᱨᱠᱟᱨᱮ ᱱᱤᱭᱚᱢ ᱟᱠᱟᱫᱼᱟ 18 ᱵᱚᱨᱥᱚ ᱯᱚᱨᱮ, ᱦᱳᱭ ᱥᱮ ᱵᱟᱝ? ᱛᱚᱵᱮ ᱮᱱᱮ ᱤᱱᱟᱹᱜ ᱠᱷᱟᱱ ᱫᱚ ᱟᱢᱟᱜ ᱢᱤᱫᱴᱟᱝ ᱯᱚᱨᱤᱯᱚᱠᱠᱚᱛᱟ ᱵᱚᱦᱚᱜ ᱨᱮᱭᱟᱜ ᱦᱚᱸ ᱤᱥᱚᱨ ᱵᱟᱵᱟ ᱚᱱᱠᱟᱭ ᱱᱤᱴ ᱟᱠᱟᱫᱼᱟ, ᱟᱢᱮᱢ ᱯᱩᱨᱟᱹᱣᱟ᱾ ᱡᱤᱥᱩ ᱢᱟᱹᱥᱤ ᱱᱚᱜᱼᱚ ᱱᱚᱣᱟ ᱚᱠᱛᱮ ᱨᱮᱜᱮ ᱰᱩᱵᱚᱱ ᱫᱚ ᱩᱱᱤ ᱦᱚᱲᱮ ᱰᱩᱵᱚᱱᱚᱜᱼᱟ ᱛᱤᱱ ᱡᱚᱦᱚᱜ ᱟᱡ ᱮ ᱵᱟᱰᱟᱭ ᱫᱟᱲᱮᱭᱟᱜᱼᱟ ᱥᱟᱹᱨᱤᱜᱮ ᱤᱧ ᱞᱟᱹᱜᱤᱫ ᱯᱨᱚᱵᱷᱩ ᱡᱤᱥᱩ ᱢᱟᱹᱥᱤᱭᱮ ᱜᱚᱡ ᱞᱮᱱᱟ᱾ ᱦᱟᱞᱮᱞᱩᱭᱟ᱾ ᱦᱟᱞᱮᱞᱩᱭᱟ᱾ ᱠᱮᱵᱚᱞ ᱤᱧ ᱞᱟᱹᱜᱤᱫ ᱮ ᱜᱚᱡ ᱞᱮᱱᱟ ᱤᱱᱟᱹ ᱥᱩᱢᱩᱝ ᱫᱚ ᱵᱟᱝ, ᱚᱱᱟ ᱢᱟ ᱚᱠᱟ ᱦᱤᱞᱳᱜ ᱯᱟᱹᱛᱭᱟᱹᱣ ᱮᱱ ᱤᱱᱟᱹ ᱦᱤᱞᱳᱜ ᱮᱢ ᱵᱟᱰᱟᱭ ᱠᱮᱜᱼᱟ ᱡᱮ ᱥᱟᱹᱨᱤᱜᱮ ᱟᱢ ᱞᱟᱹᱜᱤᱫ ᱮ ᱜᱚᱡ ᱞᱮᱱᱛᱮ ᱟᱢᱮᱢ ᱵᱟᱧᱪᱟᱣ ᱮᱱᱟ᱾ ᱢᱮᱱᱠᱷᱟᱱ ᱟᱢ ᱦᱚᱸ ᱢᱤᱫ ᱫᱤᱱ ᱜᱩᱡᱩᱜ ᱦᱩᱭᱩᱜᱼᱟ᱾ ᱟᱢ ᱦᱚᱸ ᱢᱤᱫ ᱫᱤᱱ ᱜᱩᱡᱩᱜ ᱦᱩᱭᱩᱜᱼᱟ᱾ ᱚᱱᱮ ᱚᱱᱟᱜᱮ ᱱᱚᱜᱼᱚᱭ ᱱᱚᱰᱮ ᱵᱚᱱ ᱧᱮᱞᱮᱜᱼᱟ᱾ ᱪᱮᱫ ᱵᱚᱱ ᱧᱮᱞᱮᱜᱼᱟ? ଆମ୍ଭେମାନେ ଯେତେ ଲୋକ ଖ୍ରୀଷ୍ଟଙ୍କଠାରେ ବାପ୍ତିଜିତ ହୋଇଅଛୁ, ସମସ୍ତେ ତାହାଙ୍କ ମରଣରେ ବାପ୍ତିଜିତ ହୋଇଅଛୁ। ଏହା କି ତୁମ୍ଭେମାନେ ଜାଣ ନାହିଁ? ᱱᱚᱣᱟ ᱪᱮᱫ ᱵᱟᱢ ᱵᱟᱲᱟᱭᱟ? ᱵᱟᱭᱵᱮᱞ ᱛᱮᱦᱮᱧ ᱮ ᱠᱩᱞᱤ ᱠᱟᱱᱟ᱾ ᱟᱵᱚ ᱵᱚᱱ ᱵᱟᱲᱟᱭᱟ ᱥᱮ ᱵᱟᱝᱟ? ᱩᱱᱤᱭᱟᱜ ᱜᱩᱡᱩᱜ ᱨᱮ ᱛᱤᱱᱟᱹᱜ ᱦᱚᱲ ᱵᱚᱱ ᱵᱟᱯᱛᱤᱥᱢᱟ ᱟᱠᱟᱱᱟ, ᱩᱱᱤᱭᱟᱜ ᱜᱩᱡᱩᱜ ᱨᱮᱵᱚᱱ ᱵᱟᱯᱛᱤᱥᱢᱟ ᱟᱠᱟᱱᱟ᱾ ᱩᱱᱤᱭᱟᱜ ᱜᱩᱡᱩᱜ ᱨᱮᱵᱚᱱ ᱵᱟᱯᱛᱤᱥᱢᱟ ᱟᱠᱟᱱᱟ᱾ ᱩᱱᱤᱭᱟᱜ ᱜᱩᱡᱩᱜ ᱢᱟᱱᱮ ᱟᱵᱚᱣᱟᱜ ᱜᱩᱡᱩᱜ᱾ ᱵᱩᱡᱷᱟᱹᱣ ᱵᱟᱝ? ᱵᱩᱡᱷᱟᱹᱣ ᱥᱮ ᱵᱟᱝ? ᱩᱱᱤᱭᱟᱜ ᱜᱚᱡ ᱮᱱ, ᱟᱵᱚ ᱡᱩᱫᱤ ᱵᱚᱱ ᱰᱩᱵᱚᱱ ᱮᱱᱟ, ᱤᱱᱟᱹ ᱦᱤᱞᱳᱜ ᱟᱵᱚ ᱦᱚᱸᱵᱚᱱ ᱜᱚᱡ ᱮᱱᱟ᱾ ᱟᱵᱚ ᱦᱚᱸᱵᱚᱱ ᱜᱚᱡ ᱮᱱᱟ᱾ ଅତଏବ ଆମ୍ଭେମାନେ ବାପ୍ତିସ୍ମ ଦ୍ୱାରା ମରଣରେ ତାହାଙ୍କ ସହିତ ସମାଧି ପ୍ରାପ୍ତ ହୋଇଅଛୁ। ᱚᱠᱟ ᱦᱤᱞᱳᱜ ᱵᱚᱱ ᱜᱚᱡ ᱮᱱᱟ, ᱢᱟᱲᱟᱝ ᱫᱚ ᱱᱚᱝᱠᱟᱱᱟᱜ ᱥᱤᱥᱴᱮᱢ ᱛᱟᱦᱮᱸ ᱠᱟᱱᱟ ᱡᱮ ᱡᱟᱦᱟᱸᱭ ᱰᱩᱵᱟᱹᱱ ᱟᱠᱟᱱ ᱠᱷᱟᱱ ᱫᱚ ᱟᱡᱟᱜ ᱧᱩᱛᱩᱢᱮ ᱵᱚᱫᱚᱞ ᱫᱟᱲᱮᱭᱟᱜᱼᱟ᱾ ᱟᱹᱰᱤ ᱫᱷᱟᱣ ᱤᱧ ᱠᱩᱞᱤ ᱟᱠᱟᱫ ᱯᱮᱭᱟ, ᱟᱯᱮ ᱦᱚᱸ ᱟᱯᱮ ᱯᱮ ᱵᱚᱫᱚᱞ ᱥᱟᱱᱟᱭᱮᱫ ᱯᱮᱭᱟ? ᱟᱹᱰᱤ ᱜᱟᱱ ᱦᱚᱲ ᱯᱮ ᱢᱮᱱ ᱟᱠᱟᱫᱼᱟ, ᱵᱚᱫᱚᱞ ᱟᱠᱟᱱᱟ ᱵᱚᱱ᱾ ᱟᱵᱚ ᱛᱟᱞᱟᱨᱮ ᱛᱤᱱᱟᱹᱜ ᱵᱚᱫᱚᱞ ᱟᱠᱟᱱ ᱧᱩᱛᱩᱢ ᱠᱚ ᱢᱮᱱᱟᱜ ᱠᱚᱣᱟ, ᱨᱩᱛ ᱞᱮᱠᱟᱱ ᱠᱚ᱾ ᱦᱟᱞᱮᱞᱩᱭᱟ᱾ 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 ᱛᱟᱨ ᱢᱟᱱᱮ ᱢᱟᱨᱮᱱᱤᱡ ᱵᱟᱹᱝᱜᱤ ᱫᱚᱭ ᱜᱚᱡ ᱟᱠᱟᱱᱟ᱾ ᱦᱳᱭ ᱥᱮ ᱵᱟᱝ? ᱢᱟᱨᱮᱱᱤᱡ ᱢᱚᱜᱽᱞᱟ ᱫᱚᱭ ᱜᱚᱡ ᱟᱠᱟᱱᱟ᱾ ᱱᱚᱜᱼᱚ ᱱᱚᱝᱠᱟ ᱛᱮᱵᱚᱱ ᱵᱟᱲᱟᱭᱟ ᱡᱮ ᱟᱵᱚ ᱢᱟᱨᱮ ᱦᱚᱲᱢᱚ ᱛᱮᱫᱚ ᱡᱤᱥᱩ ᱢᱟᱹᱥᱤ ᱥᱟᱞᱟᱜ ᱵᱚᱱ ᱠᱚᱵᱚᱨ ᱠᱮᱜᱼᱟ ᱵᱚᱱ᱾ ᱡᱤᱥᱩ ᱢᱟᱹᱥᱤ ᱥᱟᱞᱟᱜ ᱵᱚᱱ ᱠᱚᱵᱚᱨ ᱟᱠᱟᱜᱼᱟ᱾ ᱟᱨ ᱚᱠᱟ ᱦᱤᱞᱳᱜ ᱚᱱᱟ ᱠᱚᱵᱚᱨ ᱠᱷᱚᱱ ᱡᱤᱥᱩ ᱢᱟᱹᱥᱤᱭᱮ ᱵᱮᱨᱮᱫ ᱮᱱᱟ, ᱟᱨ ᱟᱵᱚ ᱦᱚᱸ ᱛᱤᱱᱟᱹᱜ ᱥᱮᱠᱮᱱᱰ ᱯᱚᱨᱮ ᱟᱵᱚ ᱦᱚᱸᱵᱚᱱ ᱵᱮᱨᱮᱫ ᱮᱱᱟ, ᱢᱟᱱᱮ ᱫᱟᱜ ᱠᱷᱚᱱ ᱵᱚᱱ ᱚᱰᱚᱠ ᱦᱮᱡ ᱮᱱᱟ᱾ ᱪᱮᱫ ᱚᱞ ᱟᱠᱟᱱᱟ? ᱫᱟᱜ ᱠᱷᱚᱱ ᱵᱚᱱ ᱚᱰᱚᱠ ᱦᱮᱡ ᱮᱱᱟ᱾ ᱱᱚᱣᱟ ᱪᱮᱫ ᱟᱵᱚ ᱵᱚᱱ ᱵᱟᱲᱟᱭᱟ ᱥᱮ ᱵᱟᱝᱟ? 6 ᱠᱟᱹᱞᱤ ᱵᱚᱱ ᱯᱟᱲᱦᱟᱣ ᱧᱚᱜᱟ, ᱛᱟᱨᱯᱚᱨᱮ 5 ᱵᱚᱱ ᱧᱮᱞᱟ ᱱᱟᱦᱟᱜ᱾ ᱚᱸᱰᱮ ᱚᱞ ᱟᱠᱟᱱᱟ ᱱᱚᱝᱠᱟ, ᱱᱚᱣᱟ ᱵᱚᱱ ᱵᱟᱲᱟᱭᱮᱫ ᱛᱮ ᱡᱮ ᱟᱵᱚᱨᱮᱱ ᱢᱟᱨᱮ ᱦᱚᱲ ᱛᱮᱫ ᱫᱚ ᱩᱱᱤ ᱥᱟᱶᱛᱮᱭᱮ ᱠᱩᱨᱩᱥ ᱮᱱᱟ, ᱡᱮᱢᱚᱱ ᱠᱟᱹᱭ ᱨᱮᱭᱟᱜ ᱦᱚᱲᱢᱚ ᱫᱚ ᱢᱟᱨᱟᱣ ᱟᱨ ᱠᱟᱹᱭ ᱴᱷᱮᱱ ᱜᱚᱞᱟᱢ ᱫᱚ ᱟᱞᱚᱵᱚᱱ ᱠᱷᱟᱴᱟᱜᱼᱟ ᱢᱮᱱᱛᱮ᱾ ᱛᱤᱱᱟᱹᱜ ᱨᱮᱵᱚᱱ ᱧᱮᱞ ᱠᱮᱜᱼᱟ ᱱᱚᱣᱟ? 6 ᱨᱮ᱾ 6 ᱯᱚᱫ ᱨᱮ᱾ ᱦᱟᱞᱮᱞᱩᱭᱟ᱾ ᱦᱟᱞᱮᱞᱩᱭᱟ᱾ ᱫᱩᱞᱟᱹᱲᱤᱭᱟᱹ ᱠᱚ, ᱱᱚᱜᱼᱚ ᱱᱚᱣᱟ ᱛᱮ ᱟᱵᱚᱣᱟᱜ ᱢᱟᱨᱮ ᱦᱚᱲᱢᱚ ᱢᱟᱹᱥᱤ ᱥᱟᱞᱟᱜ ᱛᱚᱯᱟᱭᱮᱱᱟ᱾ ᱛᱤᱱ ᱡᱚᱦᱚᱜ ᱢᱟᱨᱮ ᱦᱚᱲᱢᱚ ᱢᱟᱹᱥᱤ ᱥᱟᱞᱟᱜ ᱛᱚᱯᱟᱭᱮᱱᱟ᱾ ᱱᱤᱛᱚᱜ ᱫᱚ 5 ᱵᱚᱱ ᱯᱟᱲᱦᱟᱣᱟ᱾ ᱮᱱᱛᱮ ᱩᱱᱤᱭᱟᱜ ᱜᱩᱡᱩᱜ ᱨᱮᱭᱟᱜ ᱢᱩᱴᱷᱟᱹᱱ ᱛᱮ ᱩᱱᱤ ᱛᱩᱞᱩᱡ ᱵᱚᱱ ᱢᱤᱫ ᱟᱠᱟᱱᱟ, ᱢᱤᱫ ᱟᱠᱟᱱ ᱠᱷᱟᱱ ᱩᱱᱤᱭᱟᱜ ᱡᱤᱣᱮᱫ ᱵᱮᱨᱮᱫᱚᱜ ᱨᱮᱭᱟᱜ ᱢᱩᱴᱷᱟᱹᱱ ᱨᱮᱦᱚᱸ ᱵᱚᱱ ᱢᱤᱫᱚᱜᱼᱟ᱾ ᱛᱤᱱ ᱡᱚᱦᱚᱜ ᱡᱤᱥᱩ ᱢᱟᱹᱥᱤ ᱡᱤᱣᱮᱫ ᱵᱮᱨᱮᱫ ᱮᱱᱟ, ᱟᱵᱚ ᱦᱚᱸ ᱫᱟᱜ ᱠᱷᱚᱱ ᱵᱚᱱ ᱚᱰᱚᱠ ᱮᱱ ᱠᱷᱟᱱ ᱵᱚᱱ ᱡᱤᱣᱮᱫ ᱵᱮᱨᱮᱫ ᱮᱱᱟ᱾ ᱡᱤᱣᱮᱫ ᱵᱮᱨᱮᱫ ᱮᱱ ᱛᱮᱵᱚᱱ ᱪᱮᱫ ᱵᱚᱱ ᱪᱤᱠᱟᱹᱭᱮᱱᱟ? ᱵᱟᱭᱵᱮᱞᱮ ᱢᱮᱱᱮᱜᱼᱟ, ᱢᱤᱫ ᱮᱱᱟ ᱵᱚᱱ᱾ ᱢᱤᱫ ᱮᱱᱟ ᱵᱚᱱ ᱢᱮᱱᱛᱮ ᱵᱚᱱ ᱯᱟᱲᱦᱟᱣ ᱠᱮᱜᱼᱟ ᱥᱮ? ᱦᱮᱸ? ᱩᱱᱤᱭᱮ ᱡᱤᱣᱮᱫ ᱵᱮᱨᱮᱫ ᱟᱠᱟᱱ ᱡᱤᱥᱩ ᱢᱟᱹᱥᱤᱭᱟᱜ ᱢᱩᱴᱷᱟᱹᱱ ᱨᱮᱦᱚᱸ ᱟᱵᱚ ᱦᱚᱸᱵᱚᱱ ᱡᱤᱣᱮᱫ ᱵᱮᱨᱮᱫᱚᱜ ᱟᱨ ᱵᱚᱱ ᱢᱤᱫᱚᱜ ᱫᱚᱨᱠᱟᱨᱟ᱾ ᱡᱩᱫᱤ ᱵᱚᱱ ᱢᱤᱫ ᱟᱠᱟᱱ ᱠᱷᱟᱱ, ᱡᱤᱥᱩ ᱢᱟᱹᱥᱤ ᱪᱮᱫ ᱞᱮᱠᱟ ᱢᱚᱱᱮ ᱛᱟᱦᱮᱸ ᱠᱟᱱ ᱛᱟᱭᱟ, ᱟᱵᱚᱨᱮ ᱚᱱᱠᱟ ᱢᱚᱱᱮ ᱢᱮᱱᱟᱜᱼᱟ ᱥᱮ? ᱢᱮᱱᱟᱜᱼᱟ ᱥᱮ ᱵᱟᱝᱟ? ᱵᱤᱰᱟᱹᱣ ᱯᱮ, ᱵᱤᱰᱟᱹᱣ ᱯᱮ᱾ ᱵᱟᱭᱵᱮᱞᱮ ᱢᱮᱱᱮᱜᱼᱟ, ᱱᱚᱜᱼᱚ ᱱᱟ ᱠᱚᱜᱮ ᱢᱩᱲ ᱠᱟᱛᱷᱟ ᱫᱚ᱾ ᱟᱵᱚ ᱵᱚᱱ ᱢᱤᱫ ᱟᱠᱟᱱᱟ ᱥᱮ? ᱡᱩᱫᱤ ᱟᱵᱚᱣᱟᱜ ᱚᱱᱟ ᱢᱟᱨᱮ ᱦᱚᱲᱢᱚ ᱜᱚᱡ ᱟᱠᱟᱱᱟ ᱟᱨ ᱱᱟᱣᱟ ᱞᱮᱠᱟᱛᱮ ᱵᱚᱱ ᱡᱤᱣᱤ ᱵᱮᱨᱮᱫ ᱟᱠᱟᱱᱟ ᱟᱨ ᱱᱟᱣᱟ ᱞᱮᱠᱟᱛᱮ ᱵᱚᱱ ᱪᱟᱹᱭ ᱪᱚᱞᱚᱱᱮᱜᱼᱟ, ᱛᱚᱵᱮ ᱠᱷᱟᱱ ᱫᱚ ᱟᱢᱟᱜ ᱨᱚᱲ ᱛᱮ ᱵᱟᱰᱟᱭᱚᱜᱼᱟ ᱡᱮ ᱦᱟᱹᱱᱤ ᱫᱚ ᱵᱟᱹᱱᱩᱜ ᱮᱭᱟ, ᱢᱟᱨᱮ ᱯᱤᱨᱩ ᱫᱚ ᱵᱟᱹᱱᱩᱜ ᱮᱭᱟ, ᱱᱟᱣᱟ ᱯᱤᱨᱩ ᱠᱟᱱᱟᱭ᱾ ᱢᱟᱨᱮ ᱢᱟᱨᱤᱭᱟᱢ ᱵᱟᱹᱱᱩᱜ ᱮᱭᱟ, ᱱᱟᱣᱟ ᱢᱟᱨᱤᱭᱟᱢ ᱠᱟᱱᱟᱭ᱾ ᱢᱟᱨᱮ ᱥᱟᱞᱚᱢᱤ ᱵᱟᱹᱱᱩᱜ ᱮᱭᱟ, ᱱᱟᱣᱟ ᱥᱟᱞᱚᱢᱤ ᱠᱟᱱᱟᱭ᱾ ᱢᱟᱨᱮ ᱵᱟᱝᱜᱤ ᱵᱟᱹᱱᱩᱜ ᱮᱭᱟ, ᱱᱟᱣᱟ ᱨᱩᱛ ᱠᱟᱱᱟᱭ᱾ ᱫᱤᱱᱟᱹᱢ ᱦᱤᱞᱳᱜ ᱱᱟᱣᱟ ᱠᱚ ᱧᱮᱞ ᱢᱮᱭᱟ ᱥᱮ ᱵᱟᱝᱟ? ᱧᱮᱞ ᱢᱮᱭᱟ ᱥᱮ ᱠᱚ ᱵᱟᱝᱟ? ᱱᱚᱜᱼᱚ ᱱᱟ ᱜᱮ ᱯᱨᱚᱪᱟᱨ ᱫᱚ᱾ ᱟᱢᱟᱜ ᱛᱤᱱ ᱡᱚᱦᱚᱜ ᱱᱚᱣᱟ ᱫᱷᱟᱹᱨᱛᱤ ᱨᱮᱢ ᱛᱟᱲᱟᱢᱟ, ᱛᱤᱱ ᱡᱚᱦᱚᱜ ᱦᱚᱲ ᱠᱚᱴᱷᱮᱱ ᱡᱤᱥᱩ ᱢᱟᱹᱥᱤ ᱜᱚᱡ ᱛᱟᱭᱚᱢ 40 ᱫᱤᱱᱮ ᱥᱚᱫᱚᱨ ᱞᱮᱱᱟ, ᱱᱟᱣᱟ ᱞᱮᱠᱟᱛᱮ ᱥᱚᱫᱚᱨᱚᱜ ᱠᱟᱱ ᱛᱟᱦᱮᱸᱱ᱾ ᱩᱱᱤ ᱧᱮᱞᱛᱮ ᱡᱚᱛᱚ ᱠᱚ ᱨᱟᱹᱥᱠᱟᱹᱜ ᱠᱟᱱ ᱛᱟᱦᱮᱸᱱ, ᱩᱱᱤ ᱧᱮᱞᱛᱮ ᱡᱚᱛᱚ ᱠᱚ ᱦᱟᱦᱟᱲᱟᱜ ᱠᱟᱱ ᱛᱟᱦᱮᱸᱱ, ᱩᱱᱤ ᱧᱮᱞᱛᱮ ᱚᱠᱟ ᱥᱤᱧ ᱯᱚᱴᱚᱢ ᱟᱠᱟᱱ ᱚᱲᱟᱜ ᱨᱮᱦᱚᱸ ᱚᱠᱚᱭ ᱞᱮᱠᱟ ᱨᱮᱦᱚᱸ ᱥᱤᱧ ᱥᱤᱞᱯᱤᱧ ᱦᱚᱸ ᱵᱟᱭ ᱟᱴᱠᱟᱣ ᱫᱟᱲᱮᱭᱟᱭ ᱠᱟᱱ ᱛᱟᱦᱮᱸᱱ, ᱟᱨ ᱩᱱᱤ ᱛᱟᱞᱟᱨᱮ ᱟᱡ ᱨᱮᱱ ᱪᱮᱞᱟ ᱠᱚ ᱛᱟᱞᱟᱨᱮ ᱛᱤᱸᱜᱩ ᱫᱟᱲᱮᱭᱟᱜ ᱠᱟᱱ ᱛᱟᱦᱮᱸᱱ᱾ ᱦᱟᱞᱮᱞᱩᱭᱟ᱾ ᱫᱩᱞᱟᱹᱲᱤᱭᱟᱹ ᱠᱚ, ᱡᱩᱫᱤ ᱟᱵᱚᱣᱟᱜ ᱡᱤᱵᱚᱱ ᱨᱮ ᱚᱱᱠᱟ ᱦᱩᱭᱩᱜᱼᱟ ᱦᱩᱱᱟᱹᱝ, ᱟᱵᱚᱣᱟᱜ ᱡᱤᱵᱚᱱ ᱨᱮ ᱚᱱᱠᱟ ᱚᱠᱟ ᱢᱟᱨᱮ ᱛᱮᱫ ᱪᱟᱵᱟᱭᱮᱱᱟ, ᱱᱟᱣᱟ ᱛᱮᱫ ᱦᱩᱱᱟᱹᱝ ᱵᱚᱱ ᱵᱮᱵᱷᱟᱨ ᱠᱷᱟᱱ, ᱛᱚᱵᱮ ᱩᱛᱟᱹᱨ ᱵᱚᱱ ᱢᱮᱱ ᱫᱟᱲᱮᱭᱟᱜᱼᱟ, ᱥᱟᱹᱨᱤᱜᱮ ᱤᱧ ᱫᱚ ᱢᱟᱹᱥᱤ ᱛᱩᱞᱩᱡ ᱤᱧ ᱜᱚᱡ ᱞᱮᱱᱟ, ᱟᱨ ᱢᱟᱹᱥᱤ ᱫᱚ ᱤᱧ ᱛᱩᱞᱩᱡ, ᱤᱧ ᱫᱚ ᱢᱟᱹᱥᱤ ᱛᱩᱞᱩᱡ, ᱟᱨ ᱱᱤᱛᱚᱜ ᱫᱚᱧ ᱱᱟᱣᱟ ᱟᱹᱨᱩ ᱟᱠᱟᱱᱟ᱾ ᱛᱚᱵᱮ ᱩᱛᱟᱹᱨ, ᱭᱟ ᱢᱟᱹᱥᱤ, ᱱᱟᱣᱟ ᱫᱚ ᱚᱠᱟᱭᱮᱱᱟ? ᱵᱟᱯᱮ ᱧᱟᱢᱮᱭᱟ᱾ ᱩᱱᱤ ᱫᱚ ᱢᱟᱨᱮ ᱫᱟᱱᱤᱭᱮᱞ ᱫᱚᱭ ᱢᱟᱹᱥᱤ ᱛᱩᱞᱩᱡ ᱮ ᱜᱚᱡ ᱮᱱᱟ᱾ ᱛᱮᱦᱮᱧ ᱫᱚᱭ ᱱᱟᱣᱟ ᱫᱟᱱᱤᱭᱮᱞ ᱠᱟᱱᱟ᱾ ᱤᱱᱟᱹ ᱠᱷᱟᱱ ᱵᱚᱱ ᱵᱟᱰᱟᱭ ᱫᱟᱲᱮᱭᱟᱜᱼᱟ, ᱥᱟᱹᱨᱤᱜᱮ ᱟᱵᱚ ᱫᱚ ᱢᱟᱹᱥᱤᱭᱟᱜ ᱜᱩᱡᱩᱜ ᱵᱚᱱ ᱯᱨᱚᱪᱟᱨᱮᱜᱼᱟ ᱢᱮᱱᱛᱮ᱾ ᱡᱩᱫᱤ ᱤᱱᱠᱟᱹ ᱢᱟᱨᱮᱱᱟᱜ ᱜᱮ ᱢᱮᱱᱟᱜᱼᱟ ᱟᱵᱚᱨᱮ, ᱤᱱᱠᱟᱹ ᱢᱟᱨᱮ ᱪᱟᱹᱞ ᱪᱚᱞᱚᱱ ᱜᱮ ᱢᱮᱱᱟᱜᱼᱟ, ᱛᱮᱦᱮᱧ ᱰᱩᱵᱚᱱ ᱠᱟᱛᱮ ᱦᱚᱸ ᱡᱩᱫᱤ ᱦᱟᱺᱰᱤ ᱯᱟᱹᱨᱣᱟᱹᱧ ᱧᱩᱭᱮᱫ ᱜᱮᱭᱟ, ᱰᱩᱵᱚᱱ ᱠᱟᱛᱮ ᱦᱚᱸ ᱡᱩᱫᱤ ᱵᱚᱸᱜᱟ ᱵᱩᱨᱩᱧ ᱥᱮᱵᱟ ᱟᱠᱚ ᱠᱟᱱ ᱜᱮᱭᱟ, ᱛᱚᱵᱮ ᱤᱧ ᱞᱟᱹᱜᱤᱫ ᱫᱚ ᱢᱟᱹᱥᱤᱭᱮ ᱜᱚᱡ ᱞᱮᱱᱟ ᱥᱮ ᱵᱟᱝᱟ ᱦᱮᱸ ᱪᱚᱝ? ᱢᱮᱱᱠᱷᱟᱱ ᱤᱧ ᱫᱚ ᱵᱟᱹᱧ ᱜᱚᱡ ᱟᱠᱟᱱᱟ, ᱤᱧ ᱫᱚ ᱵᱟᱹᱧ ᱜᱚᱡ ᱟᱠᱟᱱᱟ᱾ ᱚᱠᱚᱭ ᱡᱤᱥᱩ ᱢᱟᱹᱥᱤ ᱜᱚᱡ ᱞᱮᱱᱟ, ᱤᱧ ᱫᱚ ᱵᱟᱹᱧ ᱵᱟᱲᱟᱭᱟ᱾ ᱫᱩᱞᱟᱹᱲᱤᱭᱟᱹ ᱠᱚ, ᱩᱱᱤ ᱡᱤᱥᱩ ᱢᱟᱹᱥᱤ ᱟᱵᱚᱣᱟᱜ ᱡᱤᱵᱚᱱ ᱦᱚᱛᱮᱛᱮ ᱡᱩᱫᱤ ᱵᱚᱱ ᱥᱚᱫᱚᱨ ᱫᱟᱲᱮᱭᱟᱭ ᱠᱟᱱᱟ, ᱥᱟᱹᱨᱤᱜᱮ ᱩᱱᱤᱭᱟᱜ ᱜᱩᱡᱩᱜ ᱫᱚ ᱟᱵᱚ ᱵᱚᱱ ᱥᱚᱫᱚᱨ ᱫᱟᱲᱮᱭᱟᱜᱼᱟ᱾ ᱵᱩᱡᱷᱟᱹᱣ ᱠᱮᱜᱼᱟ ᱯᱮ? ᱟᱨ ᱵᱟᱝᱠᱷᱟᱱ ᱫᱚ ᱩᱱᱤᱭᱟᱜ ᱜᱩᱡᱩᱜ ᱵᱟᱢ ᱥᱚᱫᱚᱨ ᱫᱟᱲᱮᱭᱟᱜᱼᱟ᱾ ᱪᱤᱠᱟᱹᱛᱮ? ᱡᱟᱦᱟᱸᱭ ᱥᱟᱞᱟᱜ ᱮᱢ ᱜᱚᱡ ᱟᱠᱟᱱᱟ, ᱩᱱᱤ ᱥᱟᱞᱟᱜ ᱟᱢᱟᱜ ᱢᱟᱨᱮᱱᱟᱜ ᱦᱚᱲᱢᱚ ᱠᱚ, ᱢᱟᱨᱮᱱᱟᱜ ᱪᱟᱹᱞ ᱪᱚᱞᱚᱱ ᱠᱚ, ᱢᱟᱨᱮᱱᱟᱜ ᱡᱚᱛᱚᱣᱟᱜ ᱢᱟ ᱜᱚᱡ ᱟᱠᱟᱱ᱾ ᱛᱮᱦᱮᱧ ᱡᱩᱫᱤᱢ ᱥᱚᱫᱚᱨᱮᱜᱼᱟ, ᱱᱟᱣᱟᱱᱟᱜ ᱥᱚᱫᱚᱨ ᱫᱚᱨᱠᱟᱨᱟ ᱥᱮ ᱵᱟᱝ? ᱡᱩᱫᱤ ᱱᱟᱣᱟᱱᱟᱜ ᱵᱟᱢ ᱥᱚᱫᱚᱨ ᱫᱟᱲᱮᱭᱟᱜ ᱠᱟᱱᱟ, ᱡᱤᱥᱩ ᱥᱟᱶᱛᱮᱢ ᱜᱚᱡ ᱟᱠᱟᱱᱟ ᱢᱮᱱᱛᱮ ᱪᱮᱫ ᱞᱮᱠᱟᱢ ᱥᱚᱫᱚᱨᱟ? ᱱᱟᱣᱟ ᱠᱟᱛᱷᱟ ᱵᱟᱢ ᱨᱚᱲ ᱫᱟᱲᱮᱭᱟᱜ ᱠᱟᱱᱟ, ᱡᱤᱥᱩ ᱢᱟᱹᱥᱤ ᱥᱟᱶᱛᱮ ᱚᱱᱟ ᱢᱟᱨᱮᱱᱟᱜ ᱠᱟᱛᱷᱟᱢ ᱛᱚᱯᱟ ᱟᱠᱟᱜᱼᱟ ᱢᱮᱱᱛᱮ ᱪᱮᱫ ᱞᱮᱠᱟᱢ ᱥᱚᱫᱚᱨᱟ? ᱩᱱᱠᱩ ᱢᱟᱨᱮᱱ ᱠᱚ ᱞᱮᱠᱟᱜᱮ, ᱩᱱᱠᱩ ᱢᱟᱨᱮ ᱦᱚᱲᱢᱚ ᱜᱮ, ᱫᱩᱞᱟᱹᱲᱤᱭᱟᱹ ᱠᱚ, ᱵᱟᱢ ᱥᱚᱫᱚᱨ ᱫᱟᱲᱮᱭᱟᱜᱼᱟ ᱡᱤᱥᱩ ᱢᱟᱹᱥᱤᱭᱟᱜ ᱜᱩᱡᱩᱜ᱾ ᱛᱮᱦᱮᱧ ᱵᱟᱭᱵᱮᱞ ᱚᱱᱟᱜᱮ ᱢᱮᱛᱟᱵᱚᱱ ᱠᱟᱱᱟᱭ᱾ 7 ᱠᱟᱹᱞᱤ ᱵᱚᱱ ᱯᱟᱲᱦᱟᱣ ᱧᱚᱜᱟ᱾ 7 ᱠᱟᱹᱞᱤ᱾ ଏହା ତ ଆମ୍ଭେମାନେ ଜାଣୁ, କାରଣ ଯେ ମରିଅଛି, ସେ ପାପରୁ ମୁକ୍ତ ହୋଇଅଛି। ᱢᱮᱛᱟᱜ ᱢᱮ, ᱟᱨᱦᱚᱸ ᱦᱟᱱᱛᱮ ᱵᱚᱱ ᱧᱮᱞ ᱞᱮᱠᱷᱟᱱ ᱢᱤᱫᱴᱷᱮᱱ ᱚᱞ ᱟᱠᱟᱱᱟ, ᱠᱟᱹᱭ ᱨᱮᱭᱟᱜ ᱡᱟᱦᱟᱸ ᱜᱮ ᱥᱚᱵᱷᱟᱵ, ᱠᱟᱹᱭ ᱨᱮᱭᱟᱜ ᱪᱚᱞᱚᱱ, ᱠᱟᱹᱭ ᱨᱮᱭᱟᱜ ᱟᱵᱚ ᱵᱚᱱ ᱯᱟᱹᱨᱠᱟᱹᱣ ᱟᱠᱟᱱ, ᱠᱟᱹᱭ ᱨᱮᱭᱟᱜ ᱮᱲᱮ, ᱠᱟᱹᱭ ᱨᱮᱭᱟᱜ ᱞᱩᱪᱟᱹ ᱞᱚᱢᱚᱴ, ᱠᱟᱹᱭ ᱨᱮᱭᱟᱜ ᱞᱚᱵᱽ ᱞᱟᱞᱚᱪ, ᱠᱟᱹᱭ ᱨᱮᱭᱟᱜ ᱟᱨᱦᱚᱸ ᱡᱟᱦᱟᱸ ᱠᱚ ᱵᱟᱹᱲᱤᱡᱟᱜ ᱠᱚ, ᱢᱟᱹᱥᱤ ᱛᱩᱞᱩᱡ ᱵᱟᱝ ᱜᱚᱡ ᱟᱠᱟᱱᱟ᱾ ᱩᱱ ᱡᱚᱦᱚᱜ ᱫᱚ ᱱᱚᱝᱠᱟᱱᱟᱜ ᱵᱚᱱ ᱪᱷᱚᱲᱚᱱᱟ ᱠᱮᱜᱼᱟ, ᱱᱚᱝᱠᱟᱱᱟᱜ ᱵᱚᱱ ᱪᱷᱚᱵᱤ ᱠᱮᱜᱼᱟ ᱡᱮ ᱤᱧ ᱫᱚ ᱵᱟᱝᱟ, ᱤᱧ ᱫᱚ ᱵᱟᱝᱟ, ᱠᱷᱟᱹᱞᱤ ᱦᱚᱲ ᱠᱚ ᱥᱟᱢᱟᱝ ᱨᱤᱧ ᱫᱮᱠᱷᱟᱣ ᱧᱚᱜᱚᱜᱼᱟ᱾ ᱯᱨᱚᱵᱷᱩ, ᱯᱨᱚᱵᱷᱩ ᱠᱚ ᱢᱤᱛᱟᱹᱧ ᱠᱟᱱ ᱡᱚᱛᱚ ᱦᱚᱲ ᱩᱱᱤ ᱨᱮᱱ ᱠᱚ ᱵᱟᱝ ᱠᱟᱱᱟ ᱫᱩᱞᱟᱹᱲᱤᱭᱟᱹ ᱠᱚ᱾ ᱡᱤᱥᱩ ᱨᱮᱱ ᱪᱮᱞᱟ ᱢᱟᱠᱚ ᱪᱮᱞᱟ ᱠᱟᱱ ᱜᱮ ᱛᱟᱦᱮᱸᱫ, ᱤᱥᱠᱟᱨᱤᱭᱚᱛ ᱡᱤᱦᱩᱫᱟ ᱞᱮᱠᱟᱱ ᱦᱚᱲ ᱪᱮᱞᱟ ᱫᱚᱠᱚ ᱵᱟᱝ ᱠᱟᱱᱟ᱾ ᱛᱮᱦᱮᱧ ᱟᱵᱚ ᱦᱚᱸ ᱱᱚᱰᱮ ᱢᱮᱱᱟᱜ ᱵᱚᱱᱟ᱾ ᱫᱩᱞᱟᱹᱲᱤᱭᱟᱹ ᱠᱚ, ᱯᱨᱚᱵᱷᱩ ᱟᱵᱚ ᱥᱟᱱᱟᱢ ᱠᱚ ᱵᱷᱚᱨ ᱟᱵᱚᱱ ᱢᱟ, ᱡᱮᱢᱚᱱ ᱚᱱᱮ ᱚᱱᱟ ᱡᱤᱥᱩ ᱢᱟᱹᱥᱤᱭᱟᱜ ᱜᱩᱡᱩᱜ ᱟᱵᱚ ᱵᱚᱱ ᱥᱚᱫᱚᱨ ᱞᱟᱹᱜᱤᱫ ᱠᱷᱟᱱ ᱫᱚ ᱟᱵᱚᱣᱟᱜ ᱢᱟᱨᱮ ᱦᱚᱲᱢᱚ ᱛᱮᱫ ᱫᱚ ᱜᱚᱡ ᱦᱩᱭᱩᱜᱼᱟ᱾